ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱥᱟᱱᱟᱢ ᱞᱮᱠᱟᱱ ᱥᱟᱱᱛᱟᱲᱤ ᱯᱩᱛᱷᱤ ᱪᱷᱟᱯᱟ ᱠᱤᱨᱤᱧ ᱟᱹᱠᱷᱨᱤᱧ ᱨᱮᱱᱟᱜ ᱢᱤᱫᱴᱟᱝ ᱥᱩᱢᱩᱝ ᱫᱚᱠᱟᱱ, ᱢᱟᱨᱥᱟᱞ ᱵᱟᱢᱵᱮᱨ ᱯᱨᱮᱥ ᱯᱩᱛᱷᱤ ᱫᱚᱠᱟᱱ, ᱡᱷᱟᱲᱜᱨᱟᱢ, ᱯᱚᱪᱷᱤᱢ ᱵᱟᱝᱞᱟ᱾ Mobile number 9475257895᱾ ᱱᱤᱛᱚᱜ ᱟᱸᱡᱚᱢ ᱛᱟᱵᱚᱱ ᱯᱮ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱡᱟᱱᱚᱠᱤ ᱢᱟᱱᱰᱤ, ᱞᱚᱠᱠᱷᱤᱢᱚᱱᱤ ᱢᱩᱨᱢᱩ ᱟᱨ ᱥᱚᱢᱚᱞᱟ ᱦᱮᱢᱵᱽᱨᱚᱢ᱾ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱞᱮᱱᱟ ᱡᱟᱱᱚᱠᱤ ᱢᱟᱱᱰᱤ, ᱞᱚᱠᱠᱷᱤᱢᱚᱱᱤ ᱢᱩᱨᱢᱩ ᱟᱨ ᱥᱚᱢᱚᱞᱟ ᱦᱮᱢᱵᱽᱨᱚᱢ᱾ ᱥᱟᱱᱟᱢ ᱞᱮᱠᱟᱱ ᱥᱟᱱᱛᱟᱲᱤ ᱯᱩᱛᱷᱤ ᱪᱷᱟᱯᱟ ᱠᱤᱨᱤᱧ ᱟᱹᱠᱷᱨᱤᱧ ᱨᱮᱱᱟᱜ ᱢᱤᱫᱴᱟᱝ ᱥᱩᱢᱩᱝ ᱫᱚᱠᱟᱱ ᱢᱟᱨᱥᱟᱞ ᱵᱟᱢᱵᱮᱨ ᱯᱨᱮᱥ ᱯᱩᱛᱷᱤ ᱫᱚᱠᱟᱱ, ᱡᱷᱟᱲᱜᱨᱟᱢ, ᱯᱚᱪᱷᱤᱢ ᱵᱟᱝᱞᱟ᱾ Mobile number 9475257895᱾ Akashvani Kolkata, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱽᱨᱚᱢ᱾ ᱤᱨᱟᱹᱞ ᱡᱚᱱᱟ ᱱᱟᱣᱟ ᱢᱚᱱᱛᱨᱤ ᱥᱮᱞᱮᱫ ᱟᱠᱟᱫ ᱠᱚ ᱛᱟᱞᱟᱛᱮ ᱯᱚᱱᱚᱛ ᱢᱚᱱᱛᱨᱤ ᱥᱚᱵᱷᱟ ᱫᱚ ᱛᱮᱦᱮᱧ ᱟᱹᱨᱩ ᱯᱷᱮᱨᱟᱣ ᱟᱠᱟᱱᱟ᱾ ᱱᱟᱣᱟ ᱢᱚᱱᱛᱨᱤ ᱠᱚ ᱫᱚᱠᱚ ᱦᱩᱭᱩᱜ ᱠᱟᱱᱟ ᱵᱟᱞᱤᱜᱚᱸᱡᱽ ᱨᱮᱱ ᱮᱢᱮᱞᱮ ᱢᱟᱱᱚᱛᱟᱱ ᱵᱟᱵᱩᱞ ᱥᱩᱯᱨᱤᱭᱚ, ᱡᱚᱝᱜᱤᱯᱟᱲᱟ ᱨᱮᱱ ᱢᱟᱱᱚᱛᱟᱱ ᱥᱱᱮᱦᱟᱥᱤᱥ ᱪᱚᱠᱨᱚᱵᱚᱨᱛᱤ, ᱱᱚᱭᱦᱟᱴᱤ ᱨᱮᱱ ᱢᱟᱱᱚᱛᱟᱱ ᱯᱟᱨᱛᱷᱚ ᱵᱷᱳᱣᱢᱤᱠ, ᱫᱤᱱᱦᱟᱴᱟ ᱨᱮᱱ ᱢᱟᱱᱚᱛᱟᱱ ᱩᱫᱚᱭᱚᱱ ᱜᱩᱦᱚ, ᱫᱩᱨᱜᱟᱯᱩᱨ ᱯᱩᱨᱩᱵ ᱨᱮᱱ ᱢᱟᱱᱚᱛᱟᱱ ᱯᱨᱚᱫᱤᱯ ᱢᱚᱡᱩᱢᱫᱟᱨ, ᱯᱟᱸᱥᱠᱩᱲᱟ ᱯᱩᱨᱩᱵ ᱨᱮᱱ ᱢᱟᱱᱚᱛᱟᱱ ᱵᱤᱯᱞᱚᱵ ᱨᱟᱭ ᱪᱳᱣᱫᱷᱩᱨᱤ, ᱦᱮᱢᱛᱟᱵᱟᱫᱽ ᱨᱮᱱ ᱢᱟᱱᱚᱛᱟᱱ ᱥᱚᱛᱭᱚᱡᱤᱛ ᱵᱚᱨᱢᱚᱱ, ᱦᱚᱨᱤᱥᱪᱚᱱᱫᱨᱚᱯᱩᱨ ᱨᱮᱱ ᱢᱟᱱᱚᱛᱟᱱ ᱛᱟᱡᱢᱩᱞ ᱦᱳᱥᱮᱱ, ᱢᱟᱱᱚᱛᱤᱭᱟᱹ ᱵᱤᱨᱵᱟᱦᱟ ᱦᱟᱸᱥᱫᱟᱣᱟᱜ ᱦᱩᱫᱟᱹ ᱢᱟᱹᱨᱡᱟᱹᱫ ᱵᱟᱲᱦᱟᱣ ᱠᱟᱛᱮ ᱥᱚᱦᱚᱫ ᱢᱚᱱᱛᱨᱤ ᱠᱷᱚᱱ ᱥᱟᱹᱫᱷᱤᱱ ᱟᱺᱜᱤᱵᱷᱟᱨ ᱧᱟᱢ ᱟᱠᱟᱫ ᱥᱚᱦᱚᱫ ᱢᱚᱱᱛᱨᱤᱣᱟᱜ ᱟᱺᱜᱤᱵᱷᱟᱨ ᱠᱚ ᱮᱢ ᱟᱠᱟᱣᱫᱮᱭᱟ᱾ ᱨᱟᱡᱽᱵᱷᱚᱵᱚᱱ ᱨᱮᱭᱟᱜ ᱢᱤᱫᱴᱮᱱ ᱥᱟᱯᱲᱟᱣ ᱟᱠᱷᱲᱟ ᱨᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱣᱟᱜ ᱥᱮᱴᱮᱨ ᱛᱟᱦᱮᱸ ᱠᱟᱱ ᱨᱮ ᱨᱟᱡᱽᱡᱚᱯᱟᱞ ᱢᱟᱱᱚᱛᱟᱱ ᱞᱟ ᱜᱟᱱᱮᱥᱚᱱ ᱫᱚ ᱱᱟᱣᱟ ᱢᱚᱱᱛᱨᱤ ᱠᱚᱣᱟᱜ ᱧᱩᱛᱩᱢᱮ ᱪᱷᱟᱹᱴᱭᱟᱹᱨ ᱟᱠᱟᱫ ᱛᱟᱠᱚᱣᱟ᱾ ᱤᱱᱟᱹ ᱛᱟᱭᱚᱢ ᱢᱟᱱᱚᱛᱟᱱ ᱜᱚᱱᱮᱥᱚᱱ ᱫᱚ ᱱᱟᱣᱟ ᱢᱚᱱᱛᱨᱤ ᱠᱚ ᱠᱤᱨᱤᱭᱟᱹ ᱥᱟᱠᱟᱢᱮ ᱯᱟᱲᱦᱟᱣ ᱦᱚᱪᱚ ᱠᱮᱫ ᱠᱚᱣᱟ᱾ ᱱᱚᱛᱮ ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱷᱮᱱᱫᱩ ᱚᱫᱷᱤᱠᱟᱨᱤ ᱫᱚ ᱛᱮᱦᱮᱧ ᱢᱚᱱᱛᱨᱤ ᱠᱚᱣᱟᱜ ᱠᱤᱨᱤᱭᱟᱹ ᱟᱛᱟᱝ ᱟᱠᱷᱲᱟᱭ ᱵᱚᱭᱠᱚᱴ ᱟᱠᱟᱫᱟ᱾ ᱞᱳᱠᱥᱚᱵᱷᱟ ᱨᱮ ᱛᱮᱦᱮᱧ ᱩᱨᱩᱱᱤ ᱡᱤᱭᱟᱹᱞᱤ ᱨᱟᱹᱠᱷᱤ ᱡᱚᱜᱟᱣ ᱟᱹᱨᱩ ᱯᱷᱮᱨᱟᱣ ᱵᱤᱞ 2021 ᱯᱟᱥ ᱟᱠᱟᱱᱟ᱾ ᱩᱨᱩᱱᱤ ᱮᱞᱟᱠᱟ ᱨᱮ ᱢᱚᱡᱽ ᱵᱮᱵᱚᱥᱛᱷᱟ ᱟᱨ ᱜᱷᱟᱨᱚᱸᱡᱤᱭᱟᱹ ᱡᱤᱭᱟᱹᱞᱤ ᱟᱹᱥᱩᱞ ᱪᱷᱟᱰᱟ ᱦᱚᱸ ᱚᱱᱟ ᱮᱞᱟᱠᱟ ᱨᱮᱱ ᱵᱟᱥᱤᱱᱫᱟ ᱠᱚᱣᱟᱜ ᱧᱩᱭ ᱫᱟᱜ ᱟᱨ ᱚᱲᱟᱜ ᱨᱮᱭᱟᱜ ᱠᱟᱹᱢᱤ ᱨᱮ ᱵᱮᱣᱦᱟᱨᱚᱜ ᱫᱟᱜ ᱨᱮᱭᱟᱜ ᱦᱚᱸ ᱵᱮᱵᱚᱥᱛᱷᱟ ᱚᱱᱟ ᱵᱤᱞ ᱨᱮ ᱢᱮᱱᱟᱜᱼᱟ᱾ ᱥᱚᱦᱚᱫ ᱨᱟᱥᱴᱨᱚᱯᱚᱛᱤ ᱢᱟᱱᱚᱛᱟᱱ ᱮᱢ ᱵᱷᱮᱝᱠᱟᱭᱟ ᱱᱟᱭᱰᱩ ᱫᱚ ᱱᱟᱜᱟᱢ ᱟᱱᱟᱜ ᱞᱟᱞ ᱠᱮᱞᱞᱟ ᱠᱷᱚᱱ ᱮᱢᱯᱤ ᱠᱚᱣᱟᱜ ᱦᱟᱨ ᱜᱷᱟᱨ ᱛᱤᱨᱟᱝᱜᱟ ᱵᱟᱭᱤᱠ ᱨᱮᱞᱤ ᱨᱮᱭᱟᱜ ᱮ ᱩᱰᱷᱟᱹᱣ ᱟᱠᱟᱫᱟ᱾ ᱱᱚᱣᱟ ᱨᱮᱞᱤ ᱫᱚ ᱵᱤᱡᱚᱭ ᱪᱚᱣᱠ ᱦᱟᱹᱵᱤᱡ ᱛᱮ ᱛᱟᱦᱮᱸ ᱠᱟᱱᱟ᱾ ᱛᱟᱞᱟᱱ ᱢᱚᱱᱛᱨᱤ ᱟᱨ ᱮᱢᱯᱤ ᱠᱚ ᱨᱮᱞᱤ ᱨᱮᱠᱚ ᱥᱮᱞᱮᱫ ᱞᱮᱱ ᱛᱟᱦᱮᱱᱟ᱾ ᱥᱟᱯᱲᱟᱣ ᱟᱠᱷᱲᱟ ᱨᱮ ᱢᱟᱱᱚᱛᱟᱱ ᱱᱟᱭᱰᱩ ᱫᱚ ᱟᱡᱟᱫᱤ ᱠᱟ ᱚᱢᱨᱤᱛ ᱢᱚᱦᱟᱯᱚᱨᱚᱵᱽ ᱨᱮᱭᱟᱜ ᱥᱟᱸᱫᱮᱥ ᱟᱨ ᱯᱮ ᱨᱚᱝ ᱡᱷᱟᱹᱱᱰᱤ ᱨᱮᱭᱟᱜ ᱜᱚᱱᱚᱝ ᱢᱟᱹᱱ ᱫᱤᱥᱩᱣᱟᱹ ᱴᱷᱮᱱ ᱥᱮᱴᱮᱨ ᱠᱟᱜ ᱞᱟᱹᱜᱤᱫ ᱮᱢᱯᱤ ᱠᱚᱭ ᱫᱚ ᱫᱮᱞᱟᱣ ᱟᱠᱟᱫ ᱠᱚᱣᱟ᱾ ᱛᱟᱞᱟᱱ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟᱭ ᱢᱮᱱ ᱟᱠᱟᱫᱟ ᱡᱮ ᱥᱚᱝᱵᱤᱫᱷᱟᱱ ᱵᱮᱱᱟᱣ ᱠᱚᱣᱟᱜ ᱠᱩᱠᱢᱩ ᱟᱨ ᱥᱚᱝᱵᱤᱫᱷᱟᱱ ᱨᱮᱭᱟᱜ ᱟᱸᱥ ᱵᱷᱚᱨᱥᱟ ᱞᱮᱠᱟᱛᱮ ᱵᱷᱟᱨᱚᱛ ᱫᱤᱥᱚᱢ ᱨᱮᱱ ᱢᱤᱢᱤᱫ ᱱᱟᱜᱟᱨᱤᱭᱟᱹ ᱠᱚᱫᱚ ᱫᱤᱥᱚᱢ ᱨᱟᱠᱟᱵ, ᱟᱪᱮᱞ, ᱫᱚᱜ ᱫᱟᱨᱟᱢ ᱟᱨ ᱞᱮᱠᱪᱟᱨ ᱞᱟᱦᱟᱱᱛᱤ ᱨᱮ ᱮᱠᱨᱟᱲ ᱟᱠᱟᱱ ᱠᱟᱹᱢᱤᱦᱚᱨᱟ ᱨᱮ ᱦᱟᱨ ᱜᱷᱟᱨ ᱛᱤᱨᱟᱝᱜᱟ ᱫᱚ ᱜᱚᱴᱟ ᱫᱷᱟᱹᱨᱛᱤ ᱨᱮᱱ ᱦᱚᱲ ᱠᱚ ᱴᱷᱮᱱ ᱥᱟᱸᱫᱮᱥ ᱥᱮᱴᱮᱨ ᱠᱟᱜ ᱨᱮᱭᱟᱜ ᱜᱮ ᱠᱟᱱᱟ᱾ ᱢᱟᱱᱚᱛᱟᱱ ᱥᱟᱦ ᱫᱚ ᱦᱚᱞᱟᱱᱚᱜ ᱱᱟᱣᱟ ᱫᱤᱞᱞᱤ ᱨᱮᱭᱟᱜ ᱢᱤᱫᱴᱮᱱ ᱥᱟᱯᱲᱟᱣ ᱟᱠᱷᱲᱟ ᱨᱮ ᱞᱮᱠᱪᱟᱨ ᱮ ᱮᱢᱮᱫ ᱠᱟᱱ ᱛᱟᱦᱮᱱᱟ᱾ ᱵᱟᱨ ᱢᱟᱦᱟ ᱨᱮᱭᱟᱜ ᱥᱟᱸᱜᱷᱟᱨ ᱨᱮ ᱵᱤᱫᱮᱥ ᱢᱚᱱᱛᱨᱤ ᱢᱟᱱᱚᱛᱟᱱ ᱮᱥ ᱡᱚᱭᱥᱚᱝᱠᱚᱨ ᱫᱚ ᱛᱮᱦᱮᱧ ᱠᱟᱢᱵᱳᱰᱤᱭᱟᱭ ᱥᱮᱴᱮᱨ ᱟᱠᱟᱱᱟ᱾ ᱱᱚᱣᱟ ᱥᱟᱸᱜᱷᱟᱨ ᱚᱠᱛᱮ ᱩᱱᱤ ᱫᱚ ᱵᱷᱟᱨᱚᱛ ᱟᱥᱤᱭᱟᱱ ᱢᱚᱱᱛᱨᱤ ᱫᱷᱟᱯ ᱨᱮᱭᱟᱜ ᱫᱩᱯᱲᱩᱵ ᱨᱮᱭ ᱥᱮᱞᱮᱫᱚᱜᱼᱟ᱾ ᱯᱚᱱᱚᱛ ᱨᱮ 100 ᱢᱟᱦᱟ ᱨᱮᱭᱟᱜ ᱠᱟᱹᱢᱤ ᱯᱟᱱᱛᱷᱟ ᱠᱚ ᱨᱮᱭᱟᱜ ᱞᱟᱦᱟᱱᱛᱤ ᱛᱟᱱᱟᱪ ᱛᱚᱞᱟᱥ ᱨᱮ ᱛᱟᱞᱟᱱ ᱥᱚᱨᱠᱟᱨ ᱨᱮᱱ ᱧᱮᱞ ᱯᱟᱨᱚᱠᱷᱤᱭᱟᱹ ᱫᱚᱞ ᱡᱤᱞᱟᱹ ᱠᱚ ᱥᱟᱸᱜᱷᱟᱨᱮᱫ ᱠᱟᱱᱟ᱾ ᱯᱚᱱᱚᱛ ᱥᱚᱨᱠᱟᱨ ᱫᱚ ᱯᱟᱨᱚᱠᱷᱤᱭᱟᱹ ᱫᱚᱞ ᱥᱟᱸᱜᱷᱟᱨ ᱚᱠᱛᱮ ᱚᱱᱟ ᱠᱚ ᱯᱟᱱᱛᱷᱟ ᱨᱮᱭᱟᱜ ᱱᱮᱭᱟᱢ ᱠᱚ ᱩᱴᱤ ᱩᱴᱤ ᱵᱟᱛᱟᱣ ᱞᱟᱹᱜᱤᱫ ᱛᱮ ᱢᱤᱢᱤᱫ ᱡᱤᱞᱟᱹ ᱠᱚᱭ ᱦᱩᱠᱩᱢ ᱟᱠᱟᱣᱟᱫ ᱠᱚᱣᱟ᱾ ᱛᱟᱞᱟᱱ ᱥᱚᱨᱠᱟᱨᱟᱜ ᱟᱛᱳ ᱩᱛᱱᱟᱹᱣ ᱫᱚᱯᱛᱚᱨ ᱫᱚ ᱠᱟᱹᱢᱤ ᱠᱚ ᱨᱮᱭᱟᱜ ᱚᱠᱟ ᱞᱤᱥᱴ ᱮ ᱵᱮᱱᱟᱣ ᱟᱠᱟᱫ, ᱚᱱᱟ ᱧᱮᱞ ᱠᱟᱛᱮ ᱜᱮ 100 ᱢᱟᱦᱟ ᱨᱮᱭᱟᱜ ᱠᱟᱹᱢᱤ ᱯᱟᱱᱛᱷᱟ ᱠᱚ ᱜᱚᱴᱟᱭ ᱦᱩᱭᱩᱜᱼᱟ᱾ ᱚᱱᱟ ᱯᱟᱱᱛᱷᱟ ᱵᱟᱦᱨᱮ ᱨᱮ ᱠᱟᱹᱢᱤ ᱞᱮᱠᱷᱟᱱ ᱚᱱᱟ ᱫᱚ ᱵᱮᱼᱟᱹᱱ ᱛᱮᱭᱟᱜ ᱢᱮᱱᱛᱮ ᱞᱮᱠᱷᱟᱜᱼᱟ᱾ 2017 ᱥᱟᱞ ᱨᱮ ᱴᱮᱴ ᱯᱟᱥ ᱟᱠᱟᱫ 9896 ᱡᱚᱱᱟ ᱪᱟᱹᱠᱨᱤ ᱯᱨᱟᱨᱛᱷᱤᱣᱟᱜ ᱵᱟᱦᱟᱞᱤ ᱫᱟᱹᱵᱤᱛᱮ ᱥᱚᱞᱴᱞᱮᱠ ᱨᱮᱭᱟᱜ ᱯᱨᱟᱛᱷᱚᱢᱤᱠ ᱥᱤᱠᱠᱷᱟ ᱯᱚᱨᱥᱚᱫ ᱨᱮᱭᱟᱜ ᱚᱯᱷᱤᱥ ᱜᱷᱮᱨᱟᱣ ᱠᱟᱹᱢᱤᱦᱚᱨᱟ ᱨᱮ ᱛᱮᱦᱮᱧ ᱟᱹᱰᱤ ᱜᱮ ᱜᱳᱞᱢᱟᱞ ᱦᱩᱭᱟ᱾ ᱯᱩᱞᱤᱥ ᱫᱚ ᱵᱤᱨᱳᱫᱷᱤᱭᱟᱹ ᱠᱚ ᱮᱯᱮᱥᱮᱫ ᱨᱮᱭᱟᱜ ᱠᱚ ᱠᱩᱨᱩᱢᱩᱴᱩ ᱞᱮᱫ ᱜᱮᱭᱟ, ᱢᱮᱱᱠᱷᱟᱱ ᱪᱟᱹᱠᱨᱤ ᱯᱨᱟᱨᱛᱷᱤ ᱠᱚ ᱚᱱᱟ ᱮᱯᱮᱥᱮᱫ ᱴᱷᱮᱞᱟᱣ ᱯᱟᱨᱚᱢ ᱠᱟᱛᱮ ᱨᱮᱦᱚᱸ ᱮᱯᱤᱥᱤ ᱵᱷᱚᱵᱚᱱ ᱨᱮ ᱵᱟᱠᱚ ᱥᱮᱴᱮᱨ ᱫᱟᱲᱮ ᱟᱠᱟᱫᱟ ᱢᱮᱱᱛᱮ ᱠᱷᱚᱵᱚᱨ ᱧᱟᱢ ᱟᱠᱟᱱᱟ᱾ ᱟᱜᱚᱥᱴ ᱟᱨ ᱥᱮᱯᱴᱮᱢᱵᱚᱨ ᱪᱟᱸᱫᱚ ᱨᱮᱦᱚᱸ ᱫᱟᱹᱠᱷᱤᱱ ᱵᱚᱝᱜᱚ ᱨᱮᱭᱟᱜ ᱡᱩᱫᱟᱹ ᱡᱩᱫᱟᱹ ᱡᱮᱞᱟ ᱠᱚᱨᱮ ᱥᱮᱨᱢᱟ ᱡᱟᱹᱲᱤ ᱠᱚᱢ ᱜᱮ ᱦᱩᱭᱩᱜᱚᱜᱼᱟ ᱢᱮᱱᱛᱮ ᱦᱚᱭ ᱦᱤᱸᱥᱤᱫ ᱫᱚᱯᱛᱚᱨᱟᱜ ᱢᱟᱲᱟᱝ ᱠᱷᱚᱵᱚᱨ ᱨᱮ ᱪᱟᱹᱥᱤ ᱦᱚᱲ ᱠᱚᱣᱟᱜ ᱪᱤᱱᱛᱟᱹᱭ ᱵᱟᱲᱦᱟᱣ ᱟᱠᱟᱫ ᱛᱟᱠᱚᱣᱟ᱾ ᱛᱚᱸᱜᱮ ᱢᱚᱨᱥᱩᱢ ᱨᱮ ᱱᱤᱛ ᱦᱟᱹᱵᱤᱡ ᱛᱮ ᱥᱟᱭᱠᱟᱲᱟ 47 ᱦᱤᱸᱥ ᱥᱮᱨᱢᱟ ᱡᱟᱹᱲᱤ ᱨᱮᱭᱟᱜ ᱜᱷᱟᱹᱴᱛᱤ ᱢᱮᱱᱟᱜᱼᱟ᱾ ᱫᱟᱨᱟᱭ ᱠᱟᱱ ᱫᱤᱱ ᱨᱮ ᱫᱟᱜ ᱡᱟᱹᱲᱤ ᱜᱷᱟᱹᱴᱛᱤ ᱛᱟᱦᱮᱱ ᱠᱷᱟᱱ ᱦᱳᱲᱳ ᱟᱨ ᱯᱟᱴ ᱥᱟᱶᱛᱮ ᱡᱚ, ᱟᱲᱟᱜ ᱥᱟᱠᱟᱢ ᱟᱨ ᱥᱟᱵᱽᱡᱤ ᱪᱟᱥ ᱨᱮ ᱢᱩᱥᱠᱤᱞᱟᱜ ᱦᱩᱭ ᱫᱟᱲᱮᱭᱟᱜᱼᱟ᱾ ᱦᱚᱭ ᱦᱤᱸᱥᱤᱫ ᱫᱚᱯᱛᱚᱨ ᱨᱮᱱ ᱯᱩᱨᱵᱟᱹᱦᱤ ᱥᱤᱨᱟᱹ ᱢᱟᱱᱚᱛᱟᱱ ᱥᱚᱧᱡᱤᱵ ᱵᱚᱱᱫᱳᱯᱟᱫᱽᱫᱷᱟᱭ ᱮ ᱢᱮᱱ ᱟᱠᱟᱫᱟ, ᱩᱛᱛᱚᱨ ᱵᱚᱝᱜᱚ ᱨᱮᱭᱟᱜ ᱢᱤᱫ ᱵᱟᱨ ᱡᱮᱞᱟ ᱠᱚᱨᱮ ᱦᱚᱸ ᱥᱮᱨᱢᱟ ᱡᱟᱹᱲᱤ ᱫᱚ ᱟᱸᱥ ᱞᱮᱠᱟᱛᱮ ᱵᱟᱝ ᱦᱩᱭᱩᱜᱼᱟ ᱢᱮᱱᱛᱮᱭ ᱢᱮᱱ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱛᱮᱦᱮᱧ ᱨᱤᱱᱤᱡ ᱯᱮᱲᱟ ᱦᱤᱸᱥ ᱨᱮ ᱱᱚᱜᱮᱱ ᱥᱚᱨᱮᱱ ᱥᱟᱶ ᱠᱩᱯᱩᱞᱤ᱾ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱛᱮᱦᱮᱧ ᱨᱤᱱᱤᱡ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱟᱠᱟᱱᱟ ᱢᱤᱫ ᱠᱤᱪᱨᱤᱡ ᱠᱷᱟᱹᱰᱩᱣᱟᱹ ᱥᱮ ᱞᱩᱜᱽᱲᱤ ᱟᱠᱷᱨᱤᱧᱤᱡ ᱥᱮ ᱵᱮᱵᱽᱥᱟ ᱥᱟᱞᱟᱜ ᱡᱚᱯᱲᱟᱣ ᱢᱟᱱᱚᱛᱟᱱ ᱱᱚᱜᱮᱱ ᱥᱚᱨᱮᱱ᱾ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱟᱹᱞᱤᱧ ᱯᱟᱦᱴᱟ ᱠᱷᱚᱱ ᱦᱚᱸ ᱡᱚᱦᱟᱨ ᱜᱮ᱾ ᱜᱚᱢᱠᱮ, ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱡᱷᱟᱲᱜᱨᱟᱢ ᱥᱚᱦᱚᱨ ᱨᱮᱱᱟᱜ ᱜᱷᱚᱲᱟᱫᱷᱚᱨᱟ ᱮᱞᱟᱠᱟ ᱨᱮ᱾ ᱟᱨ ᱫᱚᱠᱟᱱ ᱛᱤᱧ ᱫᱚ ᱡᱷᱟᱲᱜᱨᱟᱢ ᱟᱹᱫᱤᱵᱟᱹᱥᱤ ᱢᱟᱨᱠᱮᱴ ᱨᱮ᱾ ᱫᱚᱠᱟᱱ ᱨᱮᱱᱟᱜ ᱧᱩᱛᱩᱢ ᱫᱚ ᱵᱤᱫᱩ ᱪᱟᱸᱫᱟᱱ ᱰᱨᱮᱥᱮᱥ᱾ ᱟᱪᱪᱷᱟ, ᱡᱷᱟᱲᱜᱨᱟᱢ ᱨᱮ ᱟᱢᱟᱜ ᱱᱚᱣᱟ ᱠᱤᱪᱨᱤᱡ ᱠᱷᱟᱹᱰᱩᱣᱟᱹ ᱟᱠᱷᱨᱤᱧ ᱨᱮᱱᱟᱜ ᱢᱤᱫᱴᱟᱝ ᱫᱚᱠᱟᱱ ᱦᱚᱸ ᱢᱮᱱᱟᱜ ᱛᱟᱢᱟ᱾ ᱦᱮᱸ᱾ ᱟᱹᱰᱤ ᱱᱟᱯᱟᱭ ᱜᱚᱢᱠᱮ᱾ ᱱᱤᱛᱚᱜ ᱩᱢᱮᱨ ᱫᱚ ᱛᱤᱱᱟᱹᱜ ᱦᱩᱭᱮᱱ ᱛᱟᱢᱟ? ᱤᱧᱟᱹᱜ ᱩᱢᱮᱨ ᱫᱚ ᱯᱨᱟᱭ 39 ᱵᱚᱪᱷᱚᱨ᱾ ᱟᱢᱟᱜ ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱤᱧᱟᱹᱜ ᱚᱲᱟᱜ ᱨᱮᱫᱚ ᱟᱭᱳ ᱵᱟᱵᱟ, ᱵᱚᱭᱦᱟ ᱢᱤᱫᱴᱟᱝ ᱢᱮᱱᱟᱭ ᱛᱤᱧᱟ, ᱚᱲᱟᱜ ᱨᱮ ᱮᱨᱟ ᱢᱮᱱᱟᱭᱟ, ᱟᱨ ᱵᱟᱨᱭᱟ ᱜᱤᱫᱽᱨᱟᱹ ᱢᱮᱱᱟᱜ ᱠᱤᱱᱟ᱾ ᱛᱤᱱᱟᱹᱜ ᱥᱮᱨᱢᱟ ᱫᱷᱩᱨᱤᱭᱟᱹ ᱱᱚᱣᱟ ᱵᱮᱵᱽᱥᱟ ᱥᱟᱞᱟᱜ ᱫᱚ ᱡᱚᱯᱲᱟᱣ ᱢᱮᱱᱟᱢᱟ? 22 ᱵᱚᱪᱷᱚᱨ ᱞᱮᱠᱟ ᱦᱩᱭᱱᱟ᱾ ᱱᱚᱜᱼᱚᱭ ᱡᱮ ᱟᱢᱟᱜ ᱢᱤᱫᱴᱟᱝ ᱫᱚᱠᱟᱱ ᱢᱮᱱᱟᱜ ᱛᱟᱢᱟ ᱡᱷᱟᱲᱜᱨᱟᱢ ᱢᱟᱨᱠᱮᱴ ᱨᱮ, ᱚᱸᱰᱮ ᱠᱤ ᱥᱟᱱᱛᱟᱲ ᱦᱚᱲ ᱦᱚᱯᱚᱱᱟᱜ ᱟᱨᱦᱚᱸ ᱱᱚᱝᱠᱟᱱᱟᱜ ᱫᱚᱠᱟᱱ ᱠᱚ ᱢᱮᱱᱟᱜᱼᱟ ᱥᱮ ᱚᱠᱟ ᱞᱮᱠᱟ? ᱦᱮᱸ, ᱚᱸᱰᱮ ᱫᱚ ᱟᱹᱰᱤ ᱜᱟᱱ ᱜᱮ ᱥᱴᱚᱞ ᱢᱮᱱᱟᱜᱼᱟ, ᱯᱨᱟᱭ 70ᱴᱤ ᱥᱴᱚᱞ ᱢᱮᱱᱟᱜᱼᱟ, ᱡᱷᱚᱛᱚ ᱜᱮ ᱟᱹᱫᱤᱵᱟᱹᱥᱤ ᱦᱚᱲᱟᱜ ᱠᱟᱱᱟ᱾ ᱟᱪᱪᱷᱟ᱾ ᱦᱮᱸ, ᱟᱨ ᱞᱩᱜᱽᱲᱤ ᱫᱚᱠᱟᱱ ᱟᱨᱦᱚᱸ ᱢᱮᱱᱟᱜᱼᱟ, ᱥᱟᱶᱛᱮ ᱮᱢᱟᱱ ᱮᱢᱟᱱ ᱫᱚᱠᱟᱱ, ᱵᱳᱭ ᱫᱚᱠᱟᱱ ᱠᱚ ᱢᱮᱱᱟᱜᱼᱟ, ᱦᱮᱸ, ᱢᱳᱵᱟᱭᱤᱞ ᱫᱚᱠᱟᱱ ᱠᱚ ᱢᱮᱱᱟᱜᱼᱟ, ᱟᱨ ᱟᱹᱰᱤ ᱜᱟᱱ ᱨᱤᱯᱮᱭᱟᱨᱤᱝ ᱫᱚᱠᱟᱱ ᱠᱚ ᱢᱮᱱᱟᱜᱼᱟ, ᱴᱤᱵᱷᱤ ᱥᱟᱨᱟᱣ ᱫᱚᱠᱟᱱ᱾ ᱛᱟᱦᱞᱮ ᱟᱹᱰᱤ ᱨᱚᱠᱚᱢ, ᱟᱹᱰᱤ ᱨᱚᱠᱚᱢ ᱫᱚᱠᱟᱱ ᱜᱮ ᱢᱮᱱᱟᱜᱼᱟ᱾ ᱫᱚᱠᱟᱱ ᱜᱮ ᱢᱮᱱᱟᱜᱼᱟ᱾ ᱟᱨ ᱡᱷᱚᱛᱚ ᱫᱚᱠᱟᱱ ᱜᱮ ᱵᱮᱥ ᱴᱷᱤᱠ ᱜᱮ ᱪᱟᱞᱟᱜ ᱠᱟᱱᱟ᱾ ᱪᱟᱞᱟᱜ ᱠᱟᱱᱟ᱾ ᱟᱹᱰᱤ ᱱᱟᱯᱟᱭ ᱜᱚᱢᱠᱮ᱾ ᱟᱢᱟᱜ ᱡᱟᱦᱟᱸ ᱫᱚᱠᱟᱱ ᱢᱮᱱᱟᱜᱼᱟ, ᱚᱸᱰᱮ ᱚᱠᱟ ᱞᱮᱠᱟᱱᱟᱜ ᱜᱮᱸᱫᱟᱜ ᱠᱚᱢ ᱫᱚᱦᱚᱭᱟ? ᱟᱫᱚ ᱢᱟᱲᱟᱝ ᱥᱮᱫ ᱫᱚ ᱦᱟᱸᱜ ᱡᱷᱚᱛᱚ ᱨᱚᱠᱚᱢᱟᱜ ᱜᱤᱧ ᱫᱚᱦᱚᱭᱮᱫ ᱛᱟᱦᱮᱸᱫ, ᱮᱢᱱᱤ ᱪᱷᱟᱯᱟ ᱥᱟᱹᱲᱤ ᱠᱚᱦᱚᱸ᱾ ᱛᱟᱯᱚᱨᱮ ᱟᱥᱛᱮ ᱟᱥᱛᱮ ᱛᱮ ᱧᱮᱞ ᱮᱱᱟ 2008-9 ᱥᱟᱞ ᱥᱮᱫ ᱠᱷᱚᱱᱟᱜ ᱜᱮ ᱯᱟᱹᱧᱪᱤ ᱨᱮᱱᱟᱜ ᱢᱟᱨᱠᱮᱴ ᱨᱮ ᱰᱤᱢᱟᱱᱰ ᱦᱮᱡ ᱮᱱᱟ᱾ ᱮᱱᱠᱷᱟᱱ ᱟᱫᱚ ᱟᱥᱛᱮ ᱟᱥᱛᱮ ᱛᱮ ᱱᱤᱛᱚᱜ ᱫᱚ 2010-12 ᱥᱟᱞ ᱠᱷᱚᱱᱟᱜ ᱫᱚ ᱮᱠᱫᱚᱢ ᱠᱷᱟᱹᱞᱤ ᱚᱱᱟ ᱯᱟᱹᱧᱪᱤ ᱜᱤᱧ ᱵᱤᱡᱽᱱᱮᱥ ᱮᱫᱼᱟ ᱮᱠᱫᱚᱢ᱾ ᱟᱪᱪᱷᱟ᱾ ᱦᱮᱸ᱾ ᱯᱟᱹᱧᱪᱤ ᱜᱮᱢ ᱟᱹᱠᱷᱨᱤᱧ ᱮᱫᱟ? ᱟᱹᱠᱷᱨᱤᱧ ᱮᱫᱟ, ᱦᱳᱭ, ᱮᱠᱫᱚᱢ᱾ ᱟᱫᱚ ᱥᱟᱱᱛᱟᱲ ᱦᱚᱲᱟᱜ ᱴᱨᱮᱰᱤᱥᱚᱱᱟᱞ ᱰᱨᱮᱥ ᱪᱮᱛᱟᱱ ᱨᱮᱜᱮ ᱱᱤᱛᱚᱜ ᱫᱚ ᱵᱤᱡᱽᱱᱮᱥ ᱢᱮᱱᱟᱜᱼᱟ᱾ ᱟᱨ ᱮᱴᱟᱜ ᱡᱟᱦᱟᱱᱟᱜ ᱠᱚᱫᱚ ᱟᱫᱚ ᱱᱮᱛᱟᱨ ᱫᱚ ᱵᱟᱢ ᱟᱫᱚ ᱫᱚᱦᱚᱭᱮᱫᱟ? ᱱᱮᱛᱟᱨ ᱫᱚ ᱵᱟᱹᱧ ᱫᱚᱦᱚᱭᱮᱫᱟ᱾ ᱜᱚᱢᱠᱮ, ᱱᱚᱜᱼᱚᱭ ᱡᱮ ᱯᱟᱹᱧᱪᱤ ᱱᱤᱛᱚᱜ ᱟᱵᱚ ᱥᱟᱱᱛᱟᱲ ᱦᱚᱲ ᱦᱚᱯᱚᱱᱟᱜ ᱢᱤᱫᱴᱟᱝ, ᱞᱟᱹᱭ ᱫᱟᱠᱚ ᱴᱨᱮᱰᱤᱥᱚᱱᱟᱞ ᱰᱨᱮᱥ ᱦᱤᱥᱟᱹᱵ ᱛᱮ ᱵᱟᱹᱭ ᱵᱟᱹᱭ ᱛᱮ ᱵᱚᱞᱚ ᱦᱮᱡ ᱟᱠᱟᱱᱟ, ᱱᱚᱣᱟ ᱫᱚ ᱟᱢᱟᱜ ᱦᱩᱫᱤᱥ ᱛᱮ ᱛᱤᱱᱟᱹᱜ ᱥᱟᱞ ᱠᱷᱚᱱ ᱱᱚᱣᱟ ᱯᱟᱹᱧᱪᱤ ᱦᱚᱨᱚᱜ ᱥᱮᱫ ᱫᱚᱢᱮ ᱨᱟᱹᱥᱠᱟᱹ ᱵᱮᱱ ᱟᱹᱭᱠᱟᱹᱣ ᱠᱮᱫᱟ? ᱟᱢᱟᱜ ᱦᱩᱫᱤᱥ ᱛᱮ ᱚᱠᱟ ᱞᱮᱠᱟ? ᱟᱫᱚ ᱟᱵᱚ ᱵᱮᱝᱜᱚᱞ ᱮᱞᱟᱠᱟ ᱨᱮᱫᱚ ᱯᱨᱟᱭ ᱧᱮᱞ ᱟᱠᱟᱱᱟ 2010-11 ᱥᱮᱫ ᱠᱷᱚᱱᱟᱜ ᱜᱮ ᱟᱹᱰᱤ, ᱞᱟᱦᱟ ᱛᱮᱦᱚᱸ ᱪᱟᱦᱤᱫᱟ ᱫᱚ ᱛᱟᱦᱮᱸ ᱞᱮᱱᱟ, ᱩᱱ ᱫᱚ ᱟᱫᱚ ᱵᱟᱝ ᱧᱟᱢᱚᱜ ᱛᱟᱦᱮᱸᱜᱼᱟ, ᱵᱟᱝ ᱵᱚᱱ ᱵᱟᱰᱟᱭ ᱛᱟᱦᱮᱸᱜᱼᱟ᱾ ᱡᱟᱦᱟᱸ ᱫᱚ ᱯᱟᱹᱦᱤᱞ ᱦᱟᱱᱮ ᱩᱲᱤᱥᱥᱟ ᱥᱮᱫ ᱠᱷᱚᱱ ᱢᱤᱫ ᱵᱟᱨ ᱠᱚ ᱟᱹᱜᱩᱭ ᱛᱟᱦᱮᱸᱜᱼᱟ ᱵᱟᱵᱟ ᱛᱟᱠᱚ, ᱡᱟᱦᱟᱸ ᱛᱤᱥ ᱠᱚ ᱥᱮᱱ ᱞᱮᱱᱠᱷᱟᱱ᱾ ᱩᱱ ᱠᱷᱚᱱ ᱜᱮ ᱧᱮᱞ ᱟᱠᱟᱱᱟ ᱯᱟᱹᱧᱪᱤ ᱚᱠᱟᱨᱮ ᱧᱟᱢᱚᱜᱼᱟ, ᱚᱠᱟᱨᱮ ᱧᱟᱢᱚᱜᱼᱟ᱾ ᱤᱱᱟᱹ ᱯᱚᱨᱮ ᱟᱫᱚ ᱚᱱᱛᱮ ᱠᱷᱚᱱ ᱟᱹᱜᱩ ᱵᱟᱲᱟᱭᱮᱱᱟ, ᱟᱫᱚ ᱱᱮᱛᱟᱨ ᱫᱚ ᱱᱚᱛᱮ ᱨᱮᱜᱮ ᱵᱮᱱᱟᱜ ᱠᱟᱱᱟ᱾ ᱱᱚᱰᱮ ᱵᱚᱞᱛᱮ ᱚᱠᱟ ᱠᱷᱚᱱ ᱯᱟᱹᱧᱪᱤ ᱫᱚᱢ ᱛᱟᱦᱚᱞᱮᱢ ᱦᱟᱛᱟᱣ ᱮᱫᱟ ᱥᱮ ᱚᱠᱟ ᱞᱮᱠᱟ ᱯᱟᱹᱧᱪᱤ ᱫᱚ ᱵᱷᱟᱵᱛᱮ? ᱚᱱᱠᱟ ᱫᱚ ᱥᱩᱛᱟᱹᱢ ᱠᱚ ᱮᱢ ᱠᱟᱛᱮ ᱱᱩᱠᱩ ᱛᱟᱱᱛᱤ ᱠᱚᱜᱮ ᱵᱮᱱᱟᱣ ᱦᱚᱪᱚ ᱦᱩᱭᱩᱜ ᱠᱟᱱᱟ᱾ ᱦᱮᱸ, ᱱᱤᱡᱮᱛᱮ ᱥᱩᱛᱟᱹᱢ ᱠᱚ ᱠᱤᱨᱤᱧ ᱠᱟᱛᱮ᱾ ᱟᱫᱚ ᱟᱵᱚ ᱡᱟᱦᱟᱸ ᱞᱮᱠᱟ ᱪᱟᱦᱤᱫᱟ ᱛᱟᱵᱚᱱ ᱚᱱᱠᱟᱱ ᱦᱤᱥᱟᱹᱵ ᱜᱮ ᱵᱮᱱᱟᱣ ᱮᱫᱟ ᱠᱚ ᱩᱱᱠᱩ ᱦᱚᱸ᱾ ᱟᱪᱪᱷᱟ, ᱚᱠᱟ ᱞᱮᱠᱟ ᱰᱤᱢᱟᱱᱰ ᱦᱩᱭᱩᱜᱼᱟ, ᱚᱠᱟ ᱞᱮᱠᱟ ᱚᱠᱟ ᱠᱷᱚᱱ ᱚᱨᱰᱟᱨ ᱠᱚ ᱦᱤᱡᱩᱜᱼᱟ, ᱚᱱᱠᱟ ᱵᱷᱟᱵᱛᱮ ᱨᱚᱠᱚᱢ, ᱦᱳᱭ, ᱵᱮᱱᱟᱣ ᱠᱟᱛᱮ ᱛᱮᱭᱟᱨᱚᱜ ᱠᱟᱱᱟ᱾ ᱪᱮᱫ ᱞᱮᱠᱟ ᱚᱨᱰᱟᱨ ᱠᱚᱠᱚ ᱦᱤᱡᱩᱜᱼᱟ? ᱦᱮᱸ, ᱱᱤᱛᱚᱜ ᱫᱚ ᱟᱫᱚ ᱟᱹᱰᱤ ᱜᱟᱱ, ᱱᱤᱭᱟᱹ ᱫᱚ ᱦᱳᱞᱥᱮᱞ ᱜᱮ ᱮᱢ ᱦᱩᱭᱩᱜ ᱠᱟᱱᱟ, ᱫᱚᱠᱟᱱ ᱫᱚᱠᱟᱱ ᱜᱮ ᱡᱟᱹᱥᱛᱤ᱾ ᱟᱨ ᱨᱤᱴᱮᱞ ᱠᱟᱣᱩᱱᱴᱟᱨ ᱦᱚᱸ ᱢᱮᱱᱟᱜᱼᱟ ᱢᱟᱨᱠᱮᱴ ᱨᱮ ᱡᱟᱦᱟᱸ, ᱟᱨ ᱢᱟᱨᱟᱝ ᱜᱳᱰᱟᱣᱩᱱ ᱦᱚᱸ ᱚᱲᱟᱜ ᱨᱮ ᱢᱮᱱᱟᱜᱼᱟ, ᱡᱟᱦᱟᱸ ᱫᱚ ᱚᱲᱟᱜ ᱠᱷᱚᱱ ᱫᱚ ᱵᱟᱭᱨᱮ ᱵᱟᱭᱨᱮ ᱜᱚᱴᱟ ᱢᱟᱞ ᱪᱟᱞᱟᱜ ᱠᱟᱱᱟ᱾ ᱟᱪᱪᱷᱟ᱾ ᱱᱚᱜᱼᱚᱭ ᱡᱮ ᱵᱟᱭᱨᱮ ᱵᱟᱭᱨᱮ ᱟᱢ, ᱟᱢᱟᱜ ᱡᱟᱦᱟᱸ ᱯᱟᱹᱧᱪᱤ ᱱᱚᱰᱮ ᱜᱮ ᱛᱮᱭᱟᱨ ᱠᱟᱛᱮ ᱟᱢ ᱵᱟᱭᱨᱮ ᱨᱮᱢ ᱮᱢᱟ ᱠᱚ ᱠᱟᱱᱟ ᱦᱩᱰᱤᱧ ᱦᱩᱰᱤᱧ ᱫᱚᱠᱟᱱ ᱥᱮ ᱤᱭᱟᱹ ᱠᱚᱨᱮ, ᱪᱮᱫ ᱞᱮᱠᱟ ᱠᱟᱛᱮ ᱩᱱᱠᱩ ᱥᱟᱞᱟᱜ ᱱᱚᱣᱟ ᱵᱮᱵᱽᱥᱟ ᱥᱟᱞᱟᱜ ᱠᱚ ᱡᱚᱯᱲᱟᱣ? ᱢᱟᱱᱮ, ᱟᱫᱚ ᱚᱱᱠᱟ ᱫᱚ ᱱᱤᱡᱮ ᱠᱚ ᱢᱟᱨᱠᱮᱴ ᱵᱷᱤᱡᱤᱴ ᱫᱚ ᱠᱚᱨᱟᱣ ᱦᱩᱭ ᱠᱟᱱᱟ ᱜᱚᱴᱟ ᱜᱮ᱾ ᱡᱟᱦᱟᱸ ᱫᱚ ᱡᱷᱟᱲᱠᱷᱚᱸᱰ ᱨᱮᱱᱟᱜ ᱴᱟᱴᱟ ᱠᱚ, ᱦᱮᱸ ᱥᱮ, ᱱᱚᱛᱮ ᱵᱳᱠᱟᱨᱳ, ᱟᱨ ᱟᱵᱚ ᱱᱚᱛᱮ ᱢᱟᱞᱫᱟ, ᱫᱤᱱᱟᱡᱽᱯᱩᱨ, ᱟᱨ ᱱᱚᱣᱟ ᱵᱟᱸᱠᱩᱲᱟ, ᱯᱩᱨᱩᱞᱤᱭᱟᱹ, ᱡᱷᱟᱲᱜᱨᱟᱢ, ᱢᱮᱫᱽᱱᱤᱯᱩᱨ, ᱱᱚᱣᱟ ᱢᱟ ᱢᱮᱱᱟᱜ ᱜᱮᱭᱟ, ᱦᱩᱜᱽᱞᱤ, ᱵᱚᱨᱫᱷᱚᱢᱟᱱ᱾ ᱚᱱᱠᱟ ᱠᱟᱛᱮ ᱜᱚᱴᱟ ᱥᱟᱱᱛᱟᱲ ᱡᱟᱦᱟᱸ ᱮᱞᱟᱠᱟ ᱨᱮ ᱢᱮᱱᱟᱜ ᱠᱚᱣᱟ, ᱩᱱᱠᱩ ᱯᱟᱸᱡᱟ ᱠᱚ ᱠᱟᱛᱮ ᱡᱟᱦᱟᱸᱭ ᱠᱚᱠᱚ ᱵᱮᱵᱽᱥᱟᱭᱮᱫᱟ ᱠᱟᱹᱴᱤᱡ ᱠᱟᱹᱴᱤᱡ ᱮᱴᱟᱜ ᱞᱩᱜᱽᱲᱤ ᱠᱚ, ᱩᱱᱠᱩ ᱥᱟᱞᱟᱜ ᱡᱚᱯᱲᱟᱣ ᱠᱟᱛᱮ ᱱᱤᱛᱚᱜ ᱫᱚ ᱱᱚᱣᱟ ᱯᱟᱹᱧᱪᱤ ᱨᱮ ᱟᱹᱜᱩ ᱦᱩᱭ ᱠᱟᱱᱟ ᱩᱱᱠᱩ ᱦᱚᱸ᱾ ᱛᱟᱦᱚᱞᱮ ᱵᱮᱝᱜᱚᱞ ᱪᱷᱟᱰᱟ ᱦᱚᱸ ᱵᱟᱭᱨᱮ ᱥᱮᱫ ᱠᱷᱚᱱ ᱦᱚᱲ ᱦᱮᱡ ᱠᱟᱛᱮ ᱯᱟᱹᱧᱪᱤ ᱠᱚ ᱟᱢ ᱴᱷᱮᱱ ᱠᱷᱚᱱ ᱠᱚ ᱤᱫᱤᱭᱮᱫᱟ᱾ ᱦᱮᱸ, ᱱᱤᱛᱚᱜ ᱫᱚ ᱩᱲᱤᱥᱥᱟ ᱦᱚᱸ ᱥᱟᱯᱞᱟᱭ ᱦᱩᱭᱩᱜ ᱠᱟᱱᱟ᱾ ᱟᱫᱚ ᱥᱮᱫᱟᱭ ᱫᱚ ᱚᱱᱛᱮ ᱠᱷᱚᱱ ᱟᱹᱜᱩ ᱦᱩᱭᱩᱜ ᱠᱟᱱ ᱛᱟᱦᱮᱸᱫ, ᱱᱤᱛᱚᱜ ᱫᱚ ᱩᱲᱤᱥᱥᱟ ᱦᱚᱸ ᱪᱟᱞᱟᱜ ᱠᱟᱱᱟ ᱢᱟᱞ᱾ ᱥᱟᱯᱞᱟᱭ ᱦᱩᱭᱩᱜ ᱠᱟᱱᱟ ᱚᱸᱰᱮ ᱠᱷᱚᱱ᱾ ᱟᱹᱰᱤ ᱱᱟᱯᱟᱭ ᱜᱚᱢᱠᱮ᱾ ᱟᱪᱪᱷᱟ, ᱯᱟᱹᱧᱪᱤ ᱨᱮᱱᱟᱜ ᱠᱤ ᱚᱱᱠᱟ ᱵᱷᱮᱱᱮᱜᱟᱨ ᱢᱮᱱᱟᱜᱼᱟ? ᱜᱮᱸᱫᱟᱜ ᱨᱮ ᱥᱮ ᱥᱩᱛᱟᱹᱢ ᱨᱮ ᱥᱮ ᱰᱤᱡᱟᱭᱤᱱ ᱠᱚᱨᱮ ᱪᱮᱫ ᱞᱮᱠᱟᱱᱟᱜ ᱦᱚᱲ ᱠᱚ ᱠᱩᱥᱤᱭᱟᱜ ᱠᱟᱱᱟ, ᱪᱮᱫ ᱞᱮᱠᱟᱱᱟᱜ ᱚᱨᱰᱟᱨ ᱫᱟᱠᱚ ᱦᱚᱲ? ᱦᱮᱸ, ᱟᱫᱚᱧ ᱢᱮᱱ ᱞᱮᱜᱮ, 2010 ᱥᱟᱞ ᱥᱮᱫ ᱫᱚ ᱮᱠᱫᱚᱢ ᱥᱩᱛᱟᱹᱢ ᱟᱨᱠᱤ, ᱡᱟᱦᱟᱸ ᱫᱚ ᱯᱤᱭᱳᱨ ᱠᱚᱴᱚᱱ ᱠᱚ ᱢᱮᱱᱟ ᱦᱟᱸᱜ, ᱦᱮᱸ ᱥᱮ, ᱚᱱᱟ ᱪᱮᱛᱟᱱ ᱨᱮᱜᱮ ᱯᱟᱹᱧᱪᱤ ᱵᱮᱱᱟᱣ ᱮᱱᱟ᱾ ᱚᱱᱟ ᱪᱟᱞᱟᱣᱱᱟ ᱟᱹᱰᱤ ᱥᱮᱨᱢᱟ, ᱤᱱᱟᱹ ᱛᱟᱭᱚᱢ ᱫᱚ ᱯᱟᱹᱧᱪᱤ ᱯᱟᱲᱦᱟᱴ ᱦᱮᱡ ᱮᱱᱟ, ᱡᱟᱦᱟᱸ ᱫᱚ ᱟᱹᱰᱤ ᱮᱞᱟᱠᱟ ᱨᱮᱫᱚ ᱞᱩᱝᱜᱤ ᱯᱟᱹᱧᱪᱤ ᱦᱚᱸᱠᱚ ᱢᱮᱱᱟ᱾ ᱟᱨ ᱱᱤᱛᱚᱜ ᱫᱚ ᱱᱤᱭᱟᱹ ᱥᱮᱨᱢᱟ ᱫᱚ 2021-22 ᱨᱮ ᱱᱤᱛᱚᱜ ᱧᱮᱞᱚᱜ ᱠᱟᱱᱟ, ᱱᱤᱛᱚᱜ ᱫᱚ ᱞᱩᱢᱟᱹᱝ ᱥᱟᱹᱲᱤ ᱟᱹᱰᱤ ᱡᱟᱹᱥᱛᱤ ᱪᱟᱞᱟᱜ ᱠᱟᱱᱟ ᱱᱤᱛᱚᱜᱟᱜ ᱤᱭᱟᱹ ᱨᱮᱫᱚ᱾ ᱟᱪᱪᱷᱟ᱾ ᱟᱫᱚ ᱱᱚᱝᱠᱟ ᱜᱮ ᱟᱹᱨᱩ ᱯᱷᱮᱨᱟᱣ ᱦᱤᱡᱩᱜ ᱠᱟᱱᱟ, ᱡᱟᱦᱟᱸ ᱫᱚ ᱯᱤᱭᱳᱨ ᱠᱚᱴᱚᱱ ᱥᱟᱹᱲᱤ ᱠᱚᱫᱚ ᱟᱫᱚ ᱰᱤᱢᱟᱱᱰ ᱟᱹᱰᱤ ᱠᱚᱢ ᱜᱚᱫ ᱟᱠᱟᱱᱟ ᱵᱟᱡᱟᱨ ᱨᱮ᱾ ᱟᱨ ᱱᱤᱛᱚᱜ ᱫᱚ ᱟᱥᱟᱢ ᱫᱤᱥᱚᱢ ᱨᱮᱱᱟᱜ ᱡᱟᱦᱟᱸ ᱢᱮᱠᱷᱞᱟ ᱠᱚ ᱢᱮᱱᱟ ᱫᱤᱠᱩ, ᱟᱵᱚ ᱥᱮᱫ ᱦᱚᱸ ᱟᱹᱰᱤ ᱡᱳᱨ ᱠᱚ ᱠᱩᱥᱤᱭᱟᱜ ᱠᱟᱱᱟ᱾ ᱟᱫᱚ ᱡᱷᱚᱛᱚ ᱜᱮ ᱱᱚᱣᱟ ᱫᱚ ᱚᱱᱟ ᱯᱟᱹᱧᱪᱤ ᱯᱟᱹᱧᱪᱤ ᱤᱭᱟᱹ ᱨᱮᱜᱮ ᱛᱮᱭᱟᱨ ᱦᱩᱭᱩᱜ ᱠᱟᱱᱟ᱾ ᱛᱮᱭᱟᱨ ᱦᱩᱭᱩᱜ ᱠᱟᱱᱟ, ᱦᱳᱭ᱾ ᱦᱮᱸ, ᱱᱚᱜᱼᱚᱭ ᱡᱮ ᱱᱟᱣᱟ ᱱᱟᱣᱟ ᱰᱤᱡᱟᱭᱤᱱ ᱨᱮᱱᱟᱜ, ᱱᱚᱣᱟ ᱛᱚ ᱥᱮᱨᱢᱟ ᱠᱤ ᱥᱮᱨᱢᱟ ᱱᱚᱣᱟ ᱨᱮᱱᱟᱜ ᱜᱚᱱᱚᱝ ᱦᱚᱸ ᱛᱚ ᱵᱟᱹᱲᱛᱤ ᱤᱫᱤᱜ ᱠᱟᱱᱟ᱾ ᱦᱮᱸ, ᱦᱮᱸ, ᱜᱚᱱᱚᱝ ᱫᱚ ᱵᱟᱹᱲᱛᱤ ᱤᱫᱤᱜ ᱠᱟᱱ ᱜᱮᱭᱟ᱾ ᱛᱚ ᱱᱚᱣᱟ ᱵᱟᱵᱚᱛ ᱛᱮ ᱪᱮᱫ ᱞᱮᱠᱟ ᱠᱚ ᱦᱩᱫᱤᱥ ᱮᱫᱟ ᱡᱮ ᱜᱚᱱᱚᱝ ᱵᱟᱹᱲᱛᱤ ᱞᱮᱠᱷᱟᱱ ᱦᱟᱛᱟᱣ ᱫᱟᱠᱚ ᱥᱮ ᱵᱟᱝ, ᱥᱮ ᱚᱱᱠᱟᱱᱟᱜ ᱚᱰᱟᱨ ᱠᱚᱠᱚ ᱦᱤᱡᱩᱜ ᱠᱟᱱᱟ ᱥᱮ ᱵᱟᱝ? ᱵᱟᱝ, ᱦᱟᱛᱟᱣ ᱮᱫᱟ ᱠᱚ᱾ ᱜᱚᱱᱚᱝ ᱫᱚ ᱟᱫᱚ ᱩᱱᱟᱹᱜ ᱫᱚ ᱵᱟᱝ ᱮᱴᱠᱮᱴᱚᱬᱮᱜ ᱠᱟᱱᱟ ᱟᱵᱚ ᱴᱷᱮᱱ ᱫᱚ, ᱟᱨ ᱩᱱᱟᱹᱜ ᱡᱟᱹᱥᱛᱤ ᱫᱚ ᱦᱟᱸᱜ ᱵᱟᱝ ᱵᱮᱥᱤ ᱠᱟᱱ ᱜᱮᱭᱟ᱾ ᱟᱨ ᱢᱟᱹᱱᱢᱤ ᱠᱚ ᱵᱩᱡᱮᱜᱼᱟ ᱛᱚ, ᱡᱷᱚᱛᱚᱣᱟᱜ ᱜᱮ ᱫᱟᱢ ᱵᱮᱥᱤᱜ ᱠᱟᱱᱟ, ᱵᱩᱞᱩᱝ ᱥᱩᱱᱩᱢ ᱨᱮᱱᱟᱜ ᱦᱚᱸ ᱡᱷᱚᱛᱚ ᱨᱮᱱᱟᱜ ᱜᱮ ᱵᱮᱥᱤᱜ ᱠᱟᱱᱟ, ᱚᱱᱠᱟ ᱦᱚᱸ ᱞᱩᱜᱽᱲᱤ ᱠᱟᱹᱴᱤᱡ ᱫᱚ ᱵᱮᱥᱤᱜ ᱠᱟᱱ ᱜᱮᱭᱟ ᱟᱨᱠᱤ᱾ 2010 ᱥᱟᱞ ᱨᱮ ᱡᱟᱦᱟᱸᱢ ᱧᱮᱞ ᱞᱮᱫᱟ ᱱᱚᱣᱟ ᱯᱟᱹᱧᱪᱤ ᱫᱷᱩᱛᱤ ᱦᱩᱭᱩᱜ, ᱥᱟᱹᱲᱤ ᱦᱩᱭᱩᱜ, ᱟᱠᱷᱨᱤᱧ ᱨᱮ, ᱟᱨ ᱱᱤᱛᱚᱜ 2022 ᱥᱮᱨᱢᱟ ᱨᱮ ᱪᱮᱫ ᱞᱮᱠᱟᱢ ᱧᱮᱞ ᱞᱮᱫᱟ ᱢᱟᱨᱠᱮᱴ ᱨᱮ? ᱛᱟᱦᱞᱮ ᱵᱟᱹᱲᱛᱤ ᱠᱟᱱᱟ ᱚᱰᱟᱨ ᱠᱚ ᱥᱮ ᱠᱚᱢ ᱟᱠᱟᱱᱟ, ᱥᱮ ᱦᱚᱲ ᱠᱚ ᱡᱟᱹᱥᱛᱤ ᱠᱚ ᱦᱟᱛᱟᱣ ᱮᱫᱟ ᱥᱮ ᱠᱚᱢ ᱟᱠᱟᱱᱟ? ᱦᱮᱸ, ᱰᱤᱢᱟᱱᱰ ᱫᱚ ᱟᱹᱰᱤ ᱡᱟᱹᱥᱛᱤ ᱠᱟᱱᱟ᱾ ᱱᱤᱛᱚᱜ ᱫᱚ ᱥᱮᱞ ᱦᱚᱸ ᱟᱞᱮ ᱟᱹᱰᱤ ᱵᱮᱥᱤ ᱱᱤᱛᱚᱜ ᱫᱚ᱾ 2010 ᱠᱷᱚᱱ ᱫᱚ 2022 ᱱᱚᱣᱟ ᱱᱤᱛᱚᱜ ᱫᱚ ᱟᱨᱠᱤ᱾ 15-16 ᱥᱮᱫ ᱠᱷᱚᱱᱟᱜ ᱜᱮ ᱟᱥᱛᱮ ᱟᱥᱛᱮ ᱛᱮ ᱤᱭᱟᱹ ᱫᱚ ᱵᱤᱡᱽᱱᱮᱥ ᱨᱮᱱᱟᱜ ᱜᱨᱟᱯᱷ ᱫᱚ ᱢᱟᱲᱟᱝ ᱥᱮᱫ ᱜᱮ ᱪᱟᱞᱟᱣ ᱟᱠᱟᱱᱟ᱾ ᱵᱟᱹᱲᱛᱤ ᱟᱠᱟᱱᱟ᱾ ᱵᱟᱹᱲᱛᱤ ᱟᱠᱟᱱᱟ᱾ ᱰᱟᱣᱩᱱ ᱫᱚ ᱵᱟᱝ ᱰᱟᱣᱩᱱ ᱟᱠᱟᱱᱟ ᱵᱤᱡᱽᱱᱮᱥ ᱫᱚ᱾ ᱮᱠᱫᱚᱢ ᱪᱟᱦᱤᱫᱟ ᱫᱚ ᱱᱤᱛᱚᱜ ᱫᱚ ᱟᱨᱚ ᱟᱹᱰᱤ ᱡᱟᱹᱥᱛᱤᱜ ᱠᱟᱱᱟ᱾ ᱟᱨ ᱡᱷᱚᱛᱚ ᱠᱷᱚᱱ ᱨᱟᱹᱥᱠᱟᱹ ᱨᱮᱱᱟᱜ ᱠᱟᱛᱷᱟ ᱫᱚ ᱥᱟᱱᱛᱟᱲᱤ ᱛᱮ ᱚᱞᱚᱜ ᱯᱟᱲᱦᱟᱣ ᱪᱟᱹᱞᱩ ᱠᱷᱟᱹᱛᱤᱨ ᱠᱚᱞᱮᱡᱽ ᱠᱚᱨᱮ ᱦᱚᱸ ᱟᱵᱚᱣᱟᱜ ᱯᱨᱳᱜᱨᱟᱢ ᱠᱚ, ᱦᱮᱸ, ᱤᱭᱟᱹ ᱠᱚ, ᱰᱨᱮᱥ ᱠᱚ ᱦᱚᱨᱚᱜᱮᱜᱼᱟ, ᱚᱱᱟ ᱠᱷᱟᱹᱛᱤᱨ ᱰᱤᱢᱟᱱᱰ ᱫᱚ ᱟᱨᱦᱚᱸ ᱟᱹᱰᱤ ᱡᱟᱹᱥᱛᱤ ᱠᱟᱱᱟ᱾ ᱟᱨ ᱱᱮᱛᱟᱨ ᱛᱚ ᱧᱮᱞᱚᱜᱚᱜ ᱠᱟᱱᱟ, ᱟᱵᱚ ᱥᱟᱱᱛᱟᱲ ᱦᱚᱲ ᱦᱚᱯᱚᱱ ᱟᱹᱰᱤ ᱡᱟᱭᱜᱟ ᱨᱮᱜᱮ ᱱᱚᱣᱟ ᱯᱟᱹᱧᱪᱤ ᱫᱷᱩᱛᱤ ᱥᱮ ᱞᱩᱜᱽᱲᱤ ᱠᱚ ᱵᱮᱵᱚᱦᱟᱨ ᱮᱫᱟ, ᱪᱟᱦᱮ ᱚᱱᱟ ᱯᱚᱨᱚᱵᱽ ᱯᱤᱦᱟᱹ ᱦᱩᱭᱩᱜ ᱟᱨ ᱵᱟᱯᱞᱟ ᱚᱲᱟᱜ ᱦᱚᱸ ᱦᱩᱭᱩᱜ, ᱟᱨ ᱱᱚᱝᱠᱟ ᱡᱟᱦᱟᱸᱢ ᱞᱟᱹᱭ ᱠᱮᱫᱟ ᱥᱠᱩᱞ ᱠᱚᱞᱮᱡᱽ ᱠᱚᱨᱮ ᱡᱟᱦᱟᱱᱟᱜ ᱯᱨᱳᱜᱨᱟᱢ ᱠᱚᱨᱮ ᱜᱮ ᱦᱩᱭᱩᱜ᱾ ᱦᱮᱸ, ᱦᱮᱸ, ᱮᱠᱫᱚᱢ᱾ ᱟᱨ ᱵᱟᱦᱟ, ᱥᱚᱦᱨᱟᱭ, ᱢᱟᱜ ᱢᱚᱬᱮ ᱨᱮ ᱯᱟᱹᱧᱪᱤ ᱪᱷᱟᱲᱟ ᱜᱮ ᱵᱟᱝ ᱜᱟᱱᱚᱜ ᱠᱟᱱᱟ ᱟᱫᱚ ᱱᱤᱛᱚᱜ ᱫᱚ ᱦᱟᱸᱜ᱾ ᱦᱮᱸ, ᱥᱮᱫᱟᱭ ᱫᱚ ᱫᱤᱠᱩ ᱞᱩᱜᱽᱲᱤ ᱵᱚᱱ ᱵᱮᱵᱚᱦᱟᱨᱮᱫ ᱛᱟᱦᱮᱸᱜᱼᱟ, ᱟᱫᱚ ᱱᱮᱛᱟᱨ ᱫᱚ ᱮᱠᱫᱚᱢ ᱯᱟᱹᱧᱪᱤ ᱪᱮᱛᱟᱱ ᱨᱮᱜᱮ᱾ ᱱᱚᱜᱼᱚᱭ ᱡᱮ ᱟᱵᱚ ᱥᱟᱱᱛᱟᱲ ᱦᱚᱲ ᱦᱚᱯᱚᱱ ᱛᱟᱞᱟᱨᱮ ᱡᱷᱚᱛᱚ ᱥᱮᱫ ᱛᱮᱜᱮ ᱢᱤᱫᱴᱟᱝ ᱵᱚᱫᱚᱞ ᱪᱤᱛᱟᱹᱨ ᱵᱟᱹᱭ ᱵᱟᱹᱭᱛᱮ ᱧᱮᱞᱚᱜᱚᱜ ᱠᱟᱱᱟ᱾ ᱡᱟᱦᱟᱸᱭ ᱚᱞᱚᱜ ᱯᱟᱲᱦᱟᱣ ᱥᱮᱫ ᱛᱮ ᱦᱩᱭᱩᱜ ᱥᱮ ᱦᱚᱨᱚᱜ ᱵᱟᱸᱫᱮ ᱥᱮᱫ ᱛᱮ ᱦᱩᱭᱩᱜ ᱥᱮ ᱮᱴᱟᱜ ᱡᱟᱦᱟᱱᱟᱜ ᱥᱮᱫ ᱛᱮ ᱦᱩᱭᱩᱜ᱾ ᱛᱚ ᱱᱚᱣᱟ ᱞᱮᱠᱟᱛᱮ ᱧᱮᱞᱚᱜᱚᱜ ᱠᱟᱱᱟ ᱜᱚᱢᱠᱮ, ᱱᱚᱜᱼᱚᱭ ᱪᱟᱹᱠᱨᱤ ᱵᱟᱹᱠᱨᱤ ᱦᱩᱭᱩᱜ ᱥᱮ ᱟᱵᱚᱣᱟᱜ ᱪᱟᱥ ᱠᱟᱹᱢᱤ ᱜᱮ ᱦᱩᱭᱩᱜ, ᱱᱚᱣᱟ ᱠᱚ ᱵᱮᱜᱚᱨ ᱦᱚᱸ ᱟᱵᱚ ᱥᱟᱱᱛᱟᱲ ᱦᱚᱲ ᱦᱚᱯᱚᱱ ᱥᱮ ᱱᱟᱦᱟᱜ ᱨᱮᱱ ᱡᱟᱦᱟᱸᱭ ᱠᱚ ᱱᱤᱛᱚᱜ ᱟᱠᱚ ᱨᱳᱡᱽᱜᱟᱨ ᱞᱟᱹᱜᱤᱫ ᱢᱤᱫᱴᱟᱝ ᱮᱴᱟᱜ ᱯᱟᱱᱛᱷᱟ ᱠᱚ ᱩᱰᱩᱝ ᱮᱫᱟ, ᱚᱱᱟ ᱯᱟᱱᱛᱷᱟ ᱨᱮᱠᱚ ᱦᱤᱡᱩᱜ ᱠᱟᱱᱟ᱾ ᱱᱚᱣᱟ ᱯᱟᱹᱦᱤᱞ ᱫᱚ ᱩᱱᱟᱹᱜ ᱫᱚ ᱵᱟᱝ ᱧᱮᱞᱚᱜ ᱠᱟᱱ ᱛᱟᱦᱮᱸᱫ᱾ ᱟᱨ ᱱᱤᱛᱚᱜ ᱡᱮ ᱱᱚᱜᱼᱚᱭ ᱠᱚ ᱦᱤᱡᱩᱜ ᱠᱟᱱᱟ, ᱟᱢ ᱚᱠᱟ ᱞᱮᱠᱟᱢ ᱟᱹᱭᱠᱟᱹᱣ ᱮᱫᱟ? ᱮᱠᱫᱚᱢ 2000 ᱥᱟᱞ ᱥᱮᱫ ᱠᱷᱚᱱ ᱫᱚ ᱚᱱᱠᱟ ᱥᱟᱱᱛᱟᱲ ᱵᱮᱵᱽᱥᱟ ᱫᱚ ᱵᱟᱝ ᱞᱮᱠᱟ ᱜᱮᱠᱚ ᱛᱟᱦᱮᱸ ᱞᱮᱱᱟ᱾ ᱦᱮᱸ, ᱢᱤᱫ ᱵᱟᱨ ᱠᱚ ᱛᱟᱦᱮᱸ ᱞᱮᱱᱟ᱾ ᱛᱚᱵᱮ ᱱᱤᱛᱚᱜ 2010, 11, 12 ᱱᱤᱛᱚᱜ ᱫᱷᱟᱹᱵᱤᱡ ᱛᱮᱫᱚ ᱟᱹᱰᱤ ᱜᱟᱱ ᱠᱚ ᱡᱟᱹᱥᱛᱤ ᱠᱟᱱᱟ᱾ ᱟᱨ ᱵᱤᱡᱽᱱᱮᱥ ᱞᱟᱭᱤᱱ ᱨᱮᱜᱮ ᱦᱮᱡ ᱦᱩᱭᱩᱜ ᱛᱟᱵᱚᱱᱟ, ᱠᱟᱨᱚᱱ ᱵᱟᱝᱠᱷᱟᱱ ᱥᱚᱨᱠᱟᱨ ᱛᱚ ᱡᱷᱚᱛᱚ ᱦᱚᱲ ᱫᱚ ᱪᱟᱹᱠᱨᱤ ᱵᱟᱹᱠᱨᱤ ᱫᱚ ᱵᱟᱭ ᱮᱢ ᱫᱟᱲᱮᱭᱟᱵᱚᱱᱟ᱾ ᱢᱤᱫᱴᱟᱝ ᱮᱴᱟᱜ ᱯᱟᱱᱛᱷᱟ ᱛᱚ ᱟᱵᱚ ᱯᱟᱸᱡᱟ ᱛᱮᱜᱮ ᱦᱩᱭᱩᱜ ᱛᱟᱵᱚᱱᱟ᱾ ᱦᱮᱸ, ᱦᱮᱸ᱾ ᱚᱱᱟᱛᱮ ᱥᱟᱱᱟᱢ ᱦᱚᱲ ᱴᱷᱮᱱ ᱱᱮᱦᱚᱨ ᱤᱧᱟᱹᱜ, ᱚᱞᱚᱜ ᱯᱟᱲᱦᱟᱣ ᱥᱮᱬᱟ ᱠᱟᱛᱮ, ᱢᱟᱱᱮ, ᱵᱮᱠᱟᱨ ᱵᱟᱝ ᱛᱟᱦᱮᱸ ᱠᱟᱛᱮ, ᱡᱟᱦᱟᱱᱟᱜ ᱜᱮ ᱵᱤᱡᱽᱱᱮᱥ ᱞᱟᱭᱤᱱ ᱨᱮ ᱦᱤᱡᱩᱜ ᱛᱟᱵᱚᱱ ᱯᱮ᱾ ᱦᱚᱭᱛᱳ ᱪᱟᱹᱠᱨᱤ ᱵᱟᱹᱠᱨᱤᱢ ᱪᱮᱥᱴᱟ ᱞᱮᱫᱟ, ᱵᱟᱢ ᱧᱟᱢ ᱞᱮᱫᱟ, ᱛᱚ ᱢᱚᱱᱮ ᱫᱚ ᱟᱞᱚᱢ ᱵᱟᱹᱲᱤᱡ ᱛᱟᱢᱟ᱾ ᱚᱞᱯᱚ ᱯᱩᱸᱡᱤ ᱠᱟᱛᱮ ᱜᱮ ᱵᱤᱡᱽᱱᱮᱥ ᱨᱮ ᱟᱬᱜᱚᱱ ᱢᱮ, ᱪᱟᱦᱮ ᱞᱩᱜᱽᱲᱤ ᱵᱮᱵᱽᱥᱟ ᱦᱳᱠ, ᱵᱩᱥᱤ ᱢᱟᱞ ᱵᱮᱵᱽᱥᱟ ᱦᱳᱠ, ᱥᱮ ᱟᱨᱚ ᱡᱟᱦᱟᱱᱟᱜ ᱵᱮᱵᱽᱥᱟ ᱜᱮ ᱦᱩᱭ ᱦᱚᱪᱚᱱᱤᱡ᱾ ᱦᱮᱸ, ᱛᱚᱵᱮ ᱡᱟᱦᱟᱸ ᱜᱮ ᱤᱧᱟᱹᱜ ᱢᱮᱱ ᱫᱚ, ᱡᱟᱦᱟᱱᱟᱜ ᱜᱮᱢ ᱵᱮᱵᱽᱥᱟᱭᱟ, ᱢᱚᱱᱮ ᱩᱨᱤᱡ ᱠᱟᱛᱮ ᱵᱮᱵᱽᱥᱟᱭ ᱢᱮ᱾ ᱥᱮ ᱢᱚᱱᱮ ᱟᱞᱚᱢ ᱪᱷᱤᱛᱤ ᱵᱤᱛᱤ ᱛᱟᱢᱟ᱾ ᱢᱤᱫ ᱢᱚᱱᱮᱛᱮ ᱵᱤᱡᱽᱱᱮᱥ ᱢᱮ, ᱛᱟᱦᱞᱮ ᱢᱤᱫ ᱫᱤᱱ ᱦᱤᱞᱳᱜ ᱦᱟᱨᱟ ᱵᱩᱨᱩᱜ ᱜᱮᱭᱟ᱾ ᱠᱟᱨᱚᱱ ᱤᱧ ᱦᱚᱸ ᱡᱚᱠᱷᱚᱱᱤᱧ ᱵᱤᱡᱽᱱᱮᱥ ᱛᱟᱦᱮᱸᱜᱼᱟ, ᱯᱳᱭᱞᱳ ᱫᱚ, ᱢᱟᱱᱮᱧ ᱢᱮᱱᱟ, 5000 ᱴᱟᱠᱟ ᱠᱟᱛᱮᱧ ᱵᱤᱡᱽᱱᱮᱥ ᱞᱮᱫᱟ᱾ ᱟᱪᱪᱷᱟ, 5000 ᱴᱟᱠᱟ ᱠᱟᱛᱮ ᱱᱚᱣᱟ ᱵᱤᱡᱽᱱᱮᱥ ᱮᱢ ᱟᱬᱜᱚ ᱞᱮᱱᱟ᱾ ᱟᱨ ᱱᱤᱛᱚᱜ ᱫᱚ ᱱᱤᱡᱮᱨᱟᱜ ᱤᱭᱟᱹ ᱵᱤᱡᱽᱱᱮᱥ ᱨᱟᱠᱟᱵ ᱦᱩᱭ ᱠᱟᱱᱟ, ᱯᱨᱟᱭ 50 ᱞᱟᱠᱷ ᱪᱮᱛᱟᱱ ᱨᱮ ᱮᱠᱫᱚᱢ ᱤᱭᱟᱹ ᱪᱟᱞᱟᱜ ᱠᱟᱱᱟ᱾ ᱱᱤᱛᱚᱜ ᱪᱟᱞᱟᱜ ᱠᱟᱱᱟ᱾ ᱴᱟᱨᱱ ᱪᱟᱞᱟᱜ ᱠᱟᱱᱟ ᱤᱭᱟᱨᱞᱤ᱾ ᱚᱱᱟᱜᱤᱧ ᱢᱮᱱᱟ, ᱫᱷᱳᱨᱡᱚ ᱠᱟᱛᱮ ᱛᱟᱦᱮᱱ ᱢᱟᱵᱚᱱ᱾ ᱟᱨ ᱟᱹᱰᱤ ᱦᱚᱲ ᱜᱤᱧ ᱧᱮᱞ ᱠᱮᱫ ᱠᱚᱣᱟ, ᱟᱵᱚ ᱵᱤᱡᱽᱱᱮᱥ ᱦᱚᱲ ᱦᱚᱸ ᱯᱷᱞᱚᱯ ᱮᱱᱟ ᱠᱚ ᱤᱧᱟᱹᱜ ᱢᱮᱫ ᱥᱟᱢᱟᱝ ᱨᱮᱦᱚᱸ, ᱡᱟᱦᱟᱸ ᱫᱚ ᱩᱱᱠᱩ ᱢᱚᱱᱮ ᱵᱟᱠᱚ ᱩᱨᱤᱡ ᱫᱟᱲᱮᱭᱟᱜ ᱠᱟᱱᱟ ᱟᱨᱠᱤ᱾ ᱟᱪᱪᱷᱟ᱾ ᱦᱮᱸ ᱥᱮ, ᱚᱱᱟ ᱢᱤᱫᱴᱟᱝ ᱦᱚᱭᱛᱳ ᱤᱧ ᱫᱟᱨᱟᱭ ᱛᱮ ᱵᱟᱝ ᱜᱟᱱᱚᱜᱼᱟ, ᱤᱧ ᱫᱟᱨᱟᱭ ᱛᱮ ᱵᱟᱝ ᱜᱟᱱᱚᱜᱼᱟ, ᱱᱚᱣᱟ ᱠᱟᱛᱷᱟ ᱜᱮ ᱦᱚᱭᱛᱳ ᱩᱱᱤ ᱢᱚᱱᱮᱨᱮ ᱤᱭᱟᱹ ᱦᱤᱡᱩᱜ ᱠᱟᱱ ᱛᱟᱭᱟ᱾ ᱤᱧ ᱦᱚᱸ ᱚᱱᱠᱟ ᱜᱮ ᱟᱹᱰᱤ ᱵᱟᱨᱤᱧ ᱤᱭᱟᱹ ᱠᱟᱱᱟ, ᱦᱮᱸ ᱥᱮ, ᱯᱷᱮᱞ ᱟᱠᱟᱱᱟ, ᱠᱤᱱᱛᱩ ᱤᱧ ᱪᱮᱥᱴᱟ ᱵᱟᱹᱧ ᱵᱟᱹᱜᱤ ᱠᱟᱫᱟ᱾ ᱤᱧᱟᱹᱜ ᱢᱚᱱᱮᱨᱮ ᱱᱚᱣᱟ ᱜᱮ ᱢᱮᱱᱟᱜᱼᱟ, ᱡᱤᱵᱚᱱ ᱨᱮ ᱱᱚᱣᱟ ᱢᱤᱫᱴᱟᱝ ᱜᱤᱧ ᱠᱚᱨᱟᱣᱟ᱾ ᱟᱨ ᱥᱟᱹᱨᱤ ᱛᱮᱦᱮᱧ ᱚᱱᱟ ᱥᱟᱠᱥᱮᱥ ᱠᱟᱱᱟ ᱟᱨᱠᱤ᱾ ᱱᱚᱜᱼᱚᱭ ᱵᱮᱵᱽᱥᱟ ᱠᱚᱨᱮ ᱡᱟᱦᱟᱸ ᱧᱮᱞᱚᱜᱚᱜᱼᱟ ᱡᱮ ᱢᱤᱫᱴᱟᱝ ᱥᱮᱨᱢᱟ ᱦᱚᱭᱛᱳ ᱵᱷᱟᱜᱮ ᱟᱠᱷᱨᱤᱧ ᱠᱚᱠᱚ ᱦᱩᱭᱱᱟ, ᱦᱚᱭᱛᱳ ᱫᱚᱥᱟᱨ ᱥᱮᱨᱢᱟ ᱫᱚ ᱚᱱᱠᱟ ᱵᱷᱟᱵᱽᱛᱮ ᱵᱟᱝ ᱦᱩᱭ ᱞᱮᱱᱟ, ᱛᱟᱭᱚᱢ ᱫᱟᱨᱟᱢ ᱡᱟᱦᱟᱸ ᱥᱮᱨᱢᱟ ᱦᱤᱡᱩᱜ ᱠᱟᱱᱟ ᱚᱱᱟᱨᱮ ᱡᱟᱛᱮ ᱵᱮᱥ ᱥᱟᱺᱦᱤᱡ ᱦᱩᱭᱩᱜ ᱢᱟ, ᱥᱮ ᱚᱠᱟ ᱞᱮᱠᱟᱱᱟᱜ ᱯᱟᱱᱛᱷᱟ ᱠᱚ ᱦᱟᱛᱟᱣ ᱟᱯᱮ ᱟᱯᱮ? ᱦᱮᱸ, ᱵᱤᱡᱽᱱᱮᱥ ᱫᱚ ᱟᱯ ᱮᱱᱰ ᱰᱟᱣᱩᱱᱚᱜ ᱜᱮᱭᱟ᱾ ᱡᱟᱦᱟᱸ ᱫᱚ ᱱᱚᱣᱟ ᱢᱮᱱ ᱜᱟᱱᱚᱜᱼᱟ, ᱱᱚᱣᱟ ᱠᱳᱨᱳᱱᱟ 2 ᱥᱮᱨᱢᱟ ᱡᱟᱦᱟᱸ ᱪᱟᱞᱟᱣ ᱮᱱᱟ, ᱵᱤᱡᱽᱱᱮᱥ ᱫᱚ ᱟᱹᱰᱤ ᱰᱟᱣᱩᱱ ᱟᱠᱟᱱᱟ᱾ ᱛᱚ ᱱᱤᱭᱟᱹ ᱥᱮᱨᱢᱟ ᱫᱚ ᱠᱷᱩᱵ ᱵᱷᱟᱜᱮ ᱵᱤᱡᱽᱱᱮᱥ ᱦᱩᱭ ᱠᱟᱱ ᱛᱟᱞᱮᱭᱟ, ᱡᱟᱦᱟᱸ 2 ᱥᱮᱨᱢᱟ ᱨᱮᱱᱟᱜ ᱞᱚᱥ ᱱᱤᱭᱟᱹ ᱥᱮᱨᱢᱟ ᱨᱤᱠᱚᱵᱷᱟᱨ ᱦᱩᱭ ᱠᱟᱱᱟ᱾ ᱡᱟᱦᱟᱸ ᱫᱚ ᱟᱞᱮ ᱮᱞᱟᱠᱟ ᱨᱮ ᱵᱟᱨ ᱥᱮᱨᱢᱟ ᱵᱟᱦᱟ ᱵᱚᱸᱜᱟ, ᱢᱟᱜ ᱢᱚᱬᱮ ᱠᱚ, ᱥᱚᱦᱨᱟᱭ ᱠᱚ ᱴᱷᱤᱠ ᱴᱷᱟᱠ ᱵᱟᱝ ᱦᱩᱭ ᱠᱟᱱᱟ, ᱯᱮᱲᱟ ᱯᱟᱹᱲᱦᱟᱹ ᱵᱟᱝ ᱠᱚ ᱱᱮᱣᱛᱟ ᱟᱠᱟᱫ ᱠᱚᱣᱟ᱾ ᱱᱤᱭᱟᱹ ᱥᱮᱨᱢᱟ ᱫᱚ ᱵᱟᱦᱟ, ᱢᱟᱜ ᱢᱚᱬᱮ, ᱥᱚᱦᱨᱟᱭ ᱡᱷᱚᱛᱚ ᱜᱮ ᱟᱹᱰᱤ ᱱᱟᱯᱟᱭ ᱦᱩᱭ ᱠᱟᱱᱟ, ᱡᱟᱦᱟᱸ ᱫᱚ ᱟᱞᱮᱭᱟᱜ ᱥᱮᱞ ᱦᱚᱸ ᱰᱚᱵᱚᱞ ᱩᱛᱟᱹᱨ ᱟᱠᱟᱱᱟ᱾ ᱢᱚᱱᱮ ᱩᱨᱤᱡ ᱠᱟᱛᱮ ᱡᱮ ᱵᱟᱝ, ᱫᱚᱥᱟᱨ ᱥᱮᱨᱢᱟ ᱦᱚᱸ ᱡᱟᱛᱮ ᱵᱷᱟᱜᱮ ᱴᱷᱤᱠ ᱟᱠᱷᱨᱤᱧᱚᱜ ᱢᱟ, ᱱᱚᱣᱟ ᱦᱩᱫᱤᱥ ᱠᱟᱛᱮ ᱜᱮ ᱞᱟᱦᱟᱜ ᱫᱚ ᱦᱩᱭᱩᱜ ᱛᱟᱵᱚᱱᱟ᱾ ᱮᱠᱫᱚᱢ, ᱮᱠᱫᱚᱢ᱾ ᱱᱚᱜᱼᱚᱭ ᱡᱮ ᱟᱢᱮᱢ ᱞᱟᱹᱭ ᱠᱮᱫᱟ ᱡᱮ ᱯᱳᱭᱞᱳ ᱛᱮ ᱟᱢ ᱡᱟᱦᱟᱸ ᱠᱚᱢ ᱯᱩᱸᱡᱤ ᱟᱛᱮ ᱮᱢ ᱟᱬᱜᱚ ᱞᱮᱱᱟ, ᱱᱚᱜᱼᱚᱭ ᱱᱚᱣᱟ ᱵᱮᱵᱽᱥᱟ ᱨᱮ ᱟᱢ ᱡᱮᱢ ᱟᱬᱜᱚᱱᱟ, ᱱᱚᱣᱟ ᱦᱩᱫᱤᱥ ᱟᱢ ᱚᱠᱟ ᱞᱮᱠᱟᱛᱮ ᱟᱢᱟᱜ ᱢᱚᱱᱮ ᱨᱮ ᱦᱮᱡ ᱮᱱᱟ? ᱦᱳᱭ, ᱱᱚᱣᱟ ᱨᱮᱫᱚ ᱤᱧᱤᱡ ᱢᱤᱫᱴᱟᱝ ᱥᱠᱩᱞ ᱢᱟᱪᱮᱫ ᱜᱮ ᱛᱟᱦᱮᱸ ᱞᱮᱱᱟᱭ᱾ ᱟᱫᱚ ᱩᱱᱤ ᱫᱚ ᱱᱚᱝᱠᱟᱭ ᱯᱟᱲᱦᱟᱣ ᱞᱮ ᱛᱟᱦᱮᱸᱜᱼᱟ ᱡᱮ ᱡᱷᱚᱛᱚ ᱦᱚᱲ ᱡᱟᱦᱟᱸ ᱛᱤᱱᱟᱹᱜ ᱚᱞᱚᱜ ᱯᱟᱲᱦᱟᱣ ᱯᱮ ᱥᱮᱬᱟᱭᱮᱫᱟ, ᱛᱚ ᱡᱷᱚᱛᱚ ᱦᱚᱲ ᱫᱚ ᱥᱚᱨᱠᱟᱨᱤ ᱪᱟᱹᱠᱨᱤ ᱵᱟᱯᱮ ᱧᱟᱢᱟ᱾ ᱦᱮᱸ ᱥᱮ? ᱛᱚ ᱩᱱᱤ ᱵᱩᱡᱷᱟᱹᱣ ᱞᱮ ᱛᱟᱦᱮᱸᱜᱼᱟ ᱡᱮ ᱵᱤᱡᱽᱱᱮᱥ ᱨᱮ ᱟᱬᱜᱚᱱ ᱯᱮ, ᱡᱟᱦᱟᱸᱭ ᱠᱚ ᱚᱞᱚᱜ ᱯᱟᱲᱦᱟᱣ ᱵᱷᱟᱜᱮ ᱵᱟᱝ ᱟᱯᱮ, ᱪᱟᱹᱠᱨᱤ ᱞᱮᱠᱟ ᱵᱟᱢ ᱛᱮᱭᱟᱨ ᱫᱟᱲᱮᱭᱟᱜᱼᱟ, ᱛᱚ ᱟᱢ ᱫᱚ ᱵᱤᱡᱽᱱᱮᱥ ᱞᱟᱭᱤᱱ ᱨᱮ ᱦᱤᱡᱩᱜ ᱢᱮ᱾ ᱛᱚ ᱩᱱᱤᱭᱟᱜ ᱫᱤᱥ ᱦᱩᱫᱤᱥ ᱛᱮᱜᱮ ᱤᱧ ᱫᱚ ᱥᱮ ᱤᱧ ᱨᱮᱱ ᱟᱹᱰᱤ ᱜᱟᱛᱮ ᱜᱮ ᱠᱚ ᱵᱤᱡᱽᱱᱮᱥ ᱨᱮᱠᱚ ᱦᱮᱡ ᱟᱠᱟᱱᱟ᱾ ᱚᱲᱟᱜ ᱠᱷᱚᱱ ᱚᱱᱠᱟᱱᱟᱜ ᱵᱟᱨᱚᱱ ᱥᱮ ᱚᱱᱠᱟᱱᱟᱜ ᱡᱟᱦᱟᱱᱟᱜ ᱫᱚ ᱵᱟᱝ ᱛᱟᱦᱮᱸ ᱠᱟᱱᱟ ᱡᱮ ᱞᱟᱦᱟ ᱯᱟᱲᱦᱟᱜ ᱢᱮ, ᱪᱟᱹᱠᱨᱤ ᱵᱟᱹᱠᱨᱤ ᱧᱟᱢ ᱢᱮ, ᱛᱟᱨᱯᱚᱨᱮ ᱮᱴᱟᱜ ᱡᱟᱦᱟᱱᱟᱜ ᱮᱢ ᱪᱤᱱᱛᱟᱹᱭᱟ, ᱚᱱᱠᱟᱱᱟᱜ ᱡᱟᱦᱟᱱᱟᱜ? ᱵᱟᱝ, ᱚᱲᱟᱜ ᱠᱷᱚᱱ ᱫᱚ ᱵᱤᱡᱽᱱᱮᱥ ᱨᱮ ᱵᱚᱨᱚᱝ ᱟᱨᱦᱚᱸ ᱥᱟᱯᱳᱨᱴ ᱜᱤᱧ ᱧᱟᱢ ᱟᱠᱟᱫᱟ᱾ ᱵᱟᱵᱟ, ᱵᱚᱭᱦᱟ ᱥᱮ ᱟᱨᱦᱚᱸ ᱯᱮᱲᱟ ᱯᱟᱹᱲᱦᱟᱹ ᱠᱚᱦᱚᱸ ᱡᱚᱛᱚ ᱦᱚᱲᱟᱜ ᱜᱮ ᱜᱚᱲᱚᱧ ᱧᱟᱢ ᱟᱠᱟᱫᱟ᱾ ᱡᱚᱛᱚ ᱦᱚᱲᱟᱜ ᱜᱚᱲᱚ ᱵᱟᱝ ᱧᱟᱢ ᱞᱮᱠᱷᱟᱱ ᱫᱚ ᱱᱩᱱᱟᱹᱜ ᱞᱟᱦᱟ ᱥᱮ ᱪᱮᱛᱟᱱ ᱫᱚ ᱵᱟᱹᱧ ᱨᱟᱠᱟᱵ ᱠᱚᱜᱼᱟ᱾ ᱜᱚᱢᱠᱮ, ᱟᱢᱟᱜ ᱡᱟᱦᱟᱸ ᱫᱚᱠᱟᱱ ᱢᱮᱱᱟᱜ ᱛᱟᱢᱟ, ᱟᱢ ᱚᱸᱰᱮ ᱮᱥᱠᱟᱨ ᱜᱮ ᱢᱮᱱᱟᱢᱟ ᱥᱮ ᱟᱢᱨᱮᱱ ᱚᱱᱠᱟᱱ ᱟᱨᱦᱚᱸ ᱡᱟᱦᱟᱸᱭ ᱠᱟᱹᱢᱤᱭᱟᱹ ᱚᱱᱠᱟ ᱢᱮᱱᱟᱜ ᱠᱚᱣᱟ? ᱦᱮᱸ, ᱮᱥᱠᱟᱨ ᱫᱚ ᱵᱟᱝ, ᱟᱞᱮ ᱫᱚ ᱤᱧ ᱵᱚᱭᱦᱟᱭ ᱛᱟᱦᱮᱱᱟ, ᱤᱧ ᱵᱟᱵᱟᱭ ᱛᱟᱦᱮᱱᱟ, ᱟᱨᱦᱚᱸ ᱠᱟᱹᱢᱤ ᱜᱤᱫᱽᱨᱟᱹ ᱵᱟᱨ ᱦᱚᱲ ᱠᱤᱱ ᱛᱟᱦᱮᱱ ᱛᱟᱞᱮᱭᱟ᱾ ᱟᱪᱪᱷᱟ, ᱱᱤᱛᱚᱜ ᱫᱚ ᱧᱮᱞᱚᱜ ᱠᱟᱱᱟ, ᱛᱟᱨ ᱢᱟᱱᱮ ᱫᱚᱠᱟᱱ ᱫᱚ ᱟᱢᱟᱜ ᱴᱷᱤᱠ ᱴᱷᱟᱠ ᱜᱮ ᱪᱟᱞᱟᱜ ᱠᱟᱱᱟ, ᱯᱟᱹᱦᱤᱞ ᱠᱷᱚᱱ ᱫᱚ ᱨᱳᱡᱽᱜᱟᱨ ᱵᱟᱹᱲᱛᱤ ᱟᱠᱟᱱᱟ᱾ ᱵᱟᱹᱲᱛᱤ ᱟᱠᱟᱱᱟ, ᱢᱚᱬᱮ ᱦᱚᱲ ᱞᱮ ᱟᱹᱥᱩᱞᱚᱜ ᱠᱟᱱᱟ᱾ ᱟᱨ ᱱᱚᱣᱟ ᱛᱮ ᱜᱷᱟᱨᱚᱸᱡᱽ ᱪᱟᱞᱟᱣ ᱦᱚᱸ ᱚᱥᱩᱵᱤᱫᱷᱟ ᱫᱚ ᱵᱟᱝ ᱦᱩᱭᱩᱜ ᱠᱟᱱᱟ? ᱵᱟᱝ, ᱵᱟᱝ᱾ ᱟᱞᱮᱭᱟᱜ ᱢᱟ ᱪᱟᱞᱟᱜ ᱠᱟᱱ ᱜᱮ, ᱯᱟᱥᱮ ᱢᱟᱱᱮ ᱵᱟᱨ ᱦᱚᱲ ᱡᱟᱦᱟᱸᱭ ᱞᱮ ᱫᱚᱦᱚ ᱠᱟᱜ ᱠᱚᱣᱟ, ᱩᱱᱠᱤᱱᱟᱜ ᱦᱚᱸ ᱜᱷᱟᱨᱚᱸᱡᱽ ᱩᱱᱠᱤᱱᱟᱜ ᱦᱚᱸ ᱪᱟᱞᱟᱜ ᱠᱟᱱᱟ᱾ ᱟᱹᱰᱤ ᱱᱟᱯᱟᱭ ᱠᱟᱛᱷᱟ ᱜᱚᱢᱠᱮ ᱱᱚᱣᱟ ᱫᱚ᱾ ᱱᱚᱜᱼᱚᱭ ᱡᱮ ᱡᱷᱟᱲᱜᱨᱟᱢ ᱢᱟᱨᱠᱮᱴ ᱨᱮ ᱟᱢᱟᱜ ᱫᱚᱠᱟᱱ ᱢᱮᱱᱟᱜ ᱛᱟᱢᱟ, ᱟᱨᱦᱚᱸ ᱚᱸᱰᱮ ᱥᱟᱱᱛᱟᱲ ᱦᱚᱲ ᱦᱚᱯᱚᱱᱟᱜ ᱟᱨᱦᱚᱸ ᱮᱴᱟᱜ ᱫᱚᱠᱟᱱ ᱠᱚᱦᱚᱸ ᱢᱮᱱᱟᱜᱼᱟ, ᱥᱟᱶᱛᱮ ᱟᱢᱟᱜ ᱱᱚᱣᱟ ᱠᱤᱪᱨᱤᱡ ᱫᱚᱠᱟᱱ ᱦᱚᱸ ᱢᱮᱱᱟᱜᱼᱟ᱾ ᱛᱚ ᱱᱚᱜᱼᱚᱭ ᱡᱮ ᱟᱨᱦᱚᱸ ᱮᱴᱟᱜ ᱜᱮᱸᱫᱟᱜ ᱨᱮᱱᱟᱜ ᱫᱚᱠᱟᱱ ᱠᱚ ᱢᱮᱱᱟᱜᱼᱟ, ᱱᱚᱣᱟᱛᱮ ᱡᱟᱦᱟᱱᱟᱜ ᱚᱱᱠᱟᱱᱟᱜ ᱵᱮᱵᱽᱥᱟ ᱨᱮ ᱚᱥᱩᱵᱤᱫᱷᱟ ᱠᱚ ᱵᱟᱝ ᱦᱩᱭ ᱠᱟᱱᱟ ᱥᱮ ᱠᱤᱨᱤᱧ ᱟᱠᱷᱨᱤᱧ ᱨᱮ ᱚᱱᱠᱟ? ᱵᱟᱝ, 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 ᱵᱟᱝ᱾ ᱵᱤᱡᱽᱱᱮᱥ ᱫᱚ ᱱᱚᱝᱠᱟᱱ ᱡᱤᱱᱤᱥ ᱠᱟᱱᱟ, ᱛᱤᱱᱟᱹᱜ ᱡᱟᱹᱥᱛᱤ ᱫᱚᱠᱟᱱ ᱛᱟᱦᱮᱱᱟ, ᱩᱱᱟᱹᱜ ᱡᱟᱹᱥᱛᱤ ᱜᱮ ᱦᱚᱲ ᱠᱚ ᱦᱤᱡᱩᱜᱼᱟ᱾ ᱡᱩᱫᱤ ᱤᱧᱟᱹᱜ ᱥᱩᱢᱩᱝ ᱜᱮ ᱫᱚᱠᱟᱱ ᱛᱟᱦᱮᱸ ᱠᱚᱜᱼᱟ ᱥᱮ, ᱮᱱᱠᱷᱟᱱ ᱚᱸᱰᱮ ᱢᱟ ᱪᱤᱞᱤ ᱦᱚᱸ ᱵᱟᱝ ᱠᱚ ᱪᱟᱞᱟᱣ ᱠᱚᱜᱼᱟ᱾ ᱟᱨ ᱤᱧᱟᱹᱜ ᱞᱩᱜᱽᱲᱤ ᱫᱚᱠᱟᱱ ᱥᱟᱶᱛᱮ ᱟᱨᱦᱚᱸ ᱮᱴᱟᱜ ᱫᱚᱠᱟᱱ ᱡᱚᱠᱷᱚᱱ ᱛᱟᱦᱮᱱᱟ, ᱚᱸᱰᱮ ᱫᱚ ᱟᱹᱰᱤ ᱡᱟᱹᱥᱛᱤ ᱦᱚᱲ ᱠᱚ ᱦᱤᱡᱩᱜᱼᱟ᱾ ᱛᱚ ᱚᱱᱠᱟ ᱛᱮᱜᱮ ᱠᱤᱨᱤᱧ ᱟᱹᱠᱷᱨᱤᱧ ᱫᱚ ᱵᱮᱥᱤᱜᱼᱟ᱾ ᱟᱨ ᱫᱚᱠᱟᱱ ᱵᱮᱥᱤ ᱞᱮᱱᱠᱷᱟᱱ ᱡᱮ ᱥᱮᱞ ᱠᱚᱢᱚᱜᱼᱟ, ᱱᱚᱣᱟ ᱫᱚ ᱵᱷᱩᱞ ᱠᱟᱛᱷᱟ ᱠᱟᱱᱟ᱾ ᱫᱚᱠᱟᱱ ᱛᱤᱱᱟᱹᱜ ᱡᱟᱹᱥᱛᱤ, ᱦᱚᱲ ᱦᱚᱸ ᱩᱱᱟᱹᱜ ᱜᱮ ᱡᱟᱹᱥᱛᱤ ᱠᱚ ᱦᱤᱡᱩᱜᱼᱟ᱾ ᱟᱪᱪᱷᱟ᱾ ᱦᱮᱸ᱾ ᱱᱚᱜᱼᱚᱭ ᱡᱮ ᱢᱤᱫᱴᱟᱝ ᱵᱮᱵᱽᱥᱟ ᱥᱟᱞᱟᱜ ᱮᱢ ᱡᱚᱯᱲᱟᱣ ᱢᱮᱱᱟᱢᱟ, ᱟᱢᱟᱜ ᱦᱩᱫᱤᱥ ᱛᱮ ᱞᱟᱹᱭ ᱛᱟᱵᱚᱱ ᱢᱮ, ᱢᱤᱫᱴᱟᱝ ᱵᱮᱵᱽᱥᱟᱭᱤ ᱩᱱᱤᱭᱟᱜ ᱪᱮᱫ ᱦᱩᱫᱤᱥ ᱞᱮᱠ ᱠᱟᱱ ᱛᱟᱭᱟ, ᱚᱠᱟ ᱞᱮᱠᱟᱱᱟᱜ ᱢᱮᱱᱴᱟᱞᱤᱴᱤ ᱛᱟᱦᱮᱱ ᱫᱚᱨᱠᱟᱨ ᱛᱟᱭᱟ? ᱵᱤᱡᱽᱱᱮᱥ ᱨᱮᱫᱚ ᱯᱳᱭᱞᱳ ᱨᱮ ᱢᱮᱱ ᱜᱟᱱᱚᱜᱼᱟ, ᱥᱟᱦᱟᱣ ᱫᱟᱲᱮ ᱦᱚᱲᱢᱚ ᱨᱮ ᱟᱹᱰᱤ ᱜᱟᱱ ᱫᱚᱨᱠᱟᱨᱚᱜᱼᱟ᱾ ᱢᱟᱱᱮ ᱢᱚᱱᱮ ᱨᱮ, ᱡᱤᱣᱤ ᱨᱮ, ᱦᱚᱲᱢᱚ ᱨᱮ ᱥᱟᱦᱟᱣ ᱫᱟᱲᱮ ᱟᱹᱰᱤ ᱫᱚᱨᱠᱟᱨᱚᱜᱼᱟ᱾ ᱠᱟᱨᱚᱱ ᱱᱚᱝᱠᱟ ᱦᱚᱸ ᱟᱞᱮᱭᱟᱜ ᱫᱤᱱ ᱪᱟᱞᱟᱣ ᱠᱟᱱᱟ, ᱯᱳᱭᱞᱳ ᱵᱤᱡᱽᱱᱮᱥ ᱫᱚ ᱥᱟᱨᱟ ᱫᱤᱱ ᱨᱮ ᱢᱤᱫᱴᱟᱝ ᱦᱚᱸ ᱵᱟᱞᱮ ᱟᱠᱷᱨᱤᱧ ᱟᱠᱟᱫᱟ᱾ ᱟᱨ ᱱᱚᱝᱠᱟ ᱦᱚᱸ ᱪᱟᱞᱟᱣ ᱠᱟᱱᱟ, 10 ᱫᱤᱱ ᱨᱮ ᱢᱤᱫᱴᱟᱝ ᱦᱚᱸ ᱵᱟᱝ ᱟᱠᱷᱨᱤᱧ ᱟᱠᱟᱱᱟ᱾ ᱟᱫᱚ ᱮᱱ ᱨᱮᱦᱚᱸ ᱫᱷᱳᱨᱡᱚ ᱥᱚᱡᱽᱡᱚ ᱠᱟᱛᱮ ᱟᱞᱮ ᱛᱟᱦᱮᱸ ᱠᱟᱱᱟᱞᱮ᱾ ᱦᱮᱸ, ᱠᱟᱨᱚᱱ ᱢᱚᱱᱮ ᱨᱮ ᱢᱤᱫᱴᱟᱝ ᱜᱮ ᱢᱮᱱᱟᱜᱼᱟ, ᱵᱤᱡᱽᱱᱮᱥ ᱟᱵᱚ ᱠᱚᱨᱟᱣ ᱜᱮ ᱦᱩᱭ ᱟᱵᱚᱱᱟ ᱥᱟᱱᱛᱟᱲ ᱦᱚᱲ᱾ ᱦᱮᱸ, ᱟᱫᱚ ᱥᱟᱦᱟᱣ ᱫᱟᱲᱮ ᱛᱮᱜᱮ ᱛᱟᱦᱮᱸ ᱞᱮᱱ ᱛᱮᱜᱮᱧ ᱛᱮᱦᱮᱧ ᱢᱤᱫᱴᱟᱝ ᱱᱩᱱᱟᱹᱜ ᱢᱟᱨᱟᱝ ᱥᱮᱱ ᱟᱠᱟᱱᱟ᱾ ᱟᱫᱚ ᱚᱱᱟᱜᱮ ᱥᱟᱸᱫᱮᱥ ᱮᱢ ᱨᱮᱱᱟᱜ ᱫᱚ ᱟᱵᱚ ᱥᱟᱱᱛᱟᱲ ᱦᱚᱲ ᱠᱚ ᱵᱤᱡᱽᱱᱮᱥ ᱞᱟᱹᱜᱤᱫ ᱫᱚ, ᱡᱮ ᱥᱟᱦᱟᱣ ᱫᱟᱲᱮ ᱠᱟᱛᱮ ᱛᱟᱦᱮᱱ ᱯᱮ ᱟᱨᱠᱤ, ᱢᱚᱱᱮ ᱟᱞᱚᱯᱮ ᱨᱟᱹᱯᱩᱫ ᱛᱟᱯᱮᱭᱟ, ᱪᱮᱥᱴᱟ ᱟᱠᱟ ᱛᱟᱦᱮᱱ ᱯᱮ᱾ ᱛᱟᱦᱞᱮ ᱠᱩᱨᱩᱢᱩᱴᱩ ᱨᱮ ᱞᱟᱜᱟᱣ ᱛᱟᱦᱮᱱ ᱛᱮᱜᱮ ᱞᱟᱜᱟᱣ᱾ ᱤᱧ ᱱᱚᱣᱟ ᱥᱟᱠᱥᱮᱥ ᱦᱩᱭᱟᱹᱧᱟ, ᱱᱚᱣᱟ ᱡᱮᱫ ᱫᱚᱦᱚ ᱦᱩᱭᱩᱜᱼᱟ, ᱛᱟᱦᱞᱮ ᱠᱷᱟᱱ ᱜᱮ ᱥᱟᱠᱥᱮᱥᱚᱜᱼᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ᱾ ᱜᱚᱢᱠᱮ, ᱱᱚᱜᱼᱚᱭ ᱡᱮ ᱡᱟᱦᱟᱸ ᱞᱮᱠᱟᱱᱟᱜ ᱵᱮᱵᱽᱥᱟ ᱨᱮᱜᱮ ᱢᱤᱫᱴᱟᱝ ᱯᱩᱸᱡᱤ ᱫᱚ ᱞᱟᱹᱠᱛᱤ ᱜᱮᱭᱟ, ᱡᱟᱦᱟᱱ ᱛᱤᱱᱟᱹᱜ ᱜᱮ᱾ ᱟᱫᱚ ᱡᱟᱦᱟᱸᱭ ᱴᱷᱮᱱ ᱢᱚᱱᱮ ᱢᱮ ᱯᱩᱸᱡᱤ ᱵᱟᱹᱱᱩᱜᱼᱟ, ᱚᱱᱠᱟᱱᱟᱜ ᱥᱚᱨᱠᱟᱨᱤ ᱜᱚᱲᱚ ᱥᱚᱯᱚᱦᱚᱫ ᱠᱚ ᱧᱟᱢᱚᱜᱼᱟ ᱥᱮ ᱚᱠᱟ ᱞᱮᱠᱟ? ᱥᱮ ᱟᱢ ᱚᱱᱠᱟᱢ ᱥᱚᱨᱠᱟᱨᱤ ᱜᱚᱲᱚ ᱠᱚᱢ ᱧᱟᱢ ᱟᱠᱟᱫᱟ ᱥᱮ ᱚᱠᱟ ᱞᱮᱠᱟ? ᱵᱟᱝ, ᱟᱸᱡᱚᱢ ᱫᱚ ᱟᱸᱡᱚᱢ ᱟᱠᱟᱱᱟ ᱜᱚᱲᱚ ᱥᱚᱯᱚᱦᱚᱫ ᱧᱟᱢᱚᱜᱼᱟ, ᱢᱮᱱᱠᱷᱟᱱ ᱤᱧ ᱫᱚ ᱵᱮᱠᱛᱤᱜᱚᱛᱚ ᱵᱷᱟᱵᱽ ᱫᱚ ᱵᱟᱹᱧ ᱧᱟᱢ ᱟᱠᱟᱫᱟ᱾ ᱛᱚ ᱡᱟᱦᱟᱸ ᱜᱚᱲᱚᱧ ᱧᱟᱢ ᱟᱠᱟᱫᱟ, ᱚᱱᱟ ᱫᱚ ᱤᱧᱟᱹᱜ ᱯᱟᱨᱥᱳᱱᱟᱞ ᱵᱮᱝᱠ ᱞᱳᱱ ᱠᱟᱛᱮ ᱜᱮ ᱵᱮᱵᱽᱥᱟ ᱫᱚ ᱥᱴᱮᱱᱰ ᱦᱩᱭ ᱟᱠᱟᱱᱟ᱾ ᱟᱪᱪᱷᱟ᱾ ᱚᱱᱟ ᱫᱚ ᱱᱤᱡᱮᱨᱟᱜ, ᱢᱟᱱᱮ ᱥᱚᱨᱠᱟᱨ ᱚᱱᱠᱟᱱᱟᱜ ᱪᱷᱟᱲ ᱧᱟᱢ ᱟᱠᱟᱫᱟᱹᱧ ᱥᱮ ᱥᱚᱨᱠᱟᱨᱟᱜ ᱜᱚᱲᱚᱧ ᱧᱟᱢ ᱟᱠᱟᱫᱟ, ᱚᱱᱠᱟ ᱫᱚ ᱵᱟᱝ᱾ ᱦᱮᱸ, ᱵᱤᱡᱽᱱᱮᱥ ᱨᱮ ᱡᱟᱦᱟᱸ ᱞᱳᱱ ᱦᱟᱛᱟᱣ ᱟᱠᱟᱱᱟ, ᱚᱱᱟ ᱫᱚ ᱱᱤᱡᱮᱨᱟᱜ ᱢᱚᱨᱜᱮᱡᱽ ᱫᱚᱦᱚ ᱠᱟᱛᱮ ᱜᱮ ᱞᱳᱱ ᱦᱟᱛᱟᱣ ᱦᱩᱭ ᱟᱠᱟᱱᱟ᱾ ᱚᱸᱰᱮ ᱠᱷᱚᱱ ᱜᱮ ᱱᱚᱣᱟ ᱵᱮᱵᱽᱥᱟ ᱫᱚᱢ ᱮᱦᱚᱵ ᱟᱠᱟᱫᱟ᱾ ᱜᱚᱢᱠᱮ, ᱱᱚᱜᱼᱚᱭ ᱡᱮ ᱟᱢ ᱱᱩᱱᱟᱹᱜ ᱥᱮᱨᱢᱟ ᱫᱷᱩᱨᱤᱭᱟᱹ ᱟᱢᱮᱢ ᱱᱚᱣᱟ ᱥᱟᱞᱟᱜ ᱡᱚᱯᱲᱟᱣ ᱢᱮᱱᱟᱢᱟ, ᱛᱚ ᱞᱟᱹᱭ ᱟᱵᱚᱱ ᱢᱮ, ᱱᱤᱛᱚᱜ ᱨᱮᱱ ᱡᱟᱦᱟᱸᱭ ᱟᱵᱚᱨᱮᱱ ᱡᱩᱣᱟᱹᱱ ᱠᱚᱠᱚ ᱱᱚᱝᱠᱟᱱ ᱵᱮᱵᱽᱥᱟ ᱨᱮ ᱦᱤᱡᱩᱜ ᱥᱟᱱᱟᱭᱮᱫ ᱠᱚᱣᱟ, ᱮᱴᱟᱜ ᱡᱟᱦᱟᱱᱟᱜ ᱦᱚᱸ ᱦᱩᱭ ᱫᱟᱲᱮᱭᱟᱜᱼᱟ, ᱩᱱᱠᱩ ᱴᱷᱮᱱ ᱟᱢᱟᱜ ᱥᱟᱸᱫᱮᱥ ᱫᱚ ᱪᱮᱫ? ᱤᱧ ᱫᱚ ᱚᱱᱟᱜᱤᱧ ᱢᱮᱱᱟ, ᱚᱞᱚᱜ ᱯᱟᱲᱦᱟᱣ ᱥᱮᱬᱟ ᱠᱟᱛᱮᱫ ᱪᱟᱹᱠᱨᱤ ᱵᱟᱹᱠᱨᱤ ᱡᱩᱫᱤ ᱵᱟᱝ ᱯᱮ ᱧᱟᱢᱟ, ᱟᱹᱰᱤ ᱫᱤᱱ ᱫᱚ ᱟᱞᱚᱯᱮ ᱚᱯᱮᱠᱷᱟᱭᱟ, ᱵᱤᱡᱽᱱᱮᱥ ᱞᱟᱭᱤᱱ ᱨᱮ ᱦᱤᱡᱩᱜ ᱯᱮ᱾ ᱠᱟᱨᱚᱱ ᱟᱵᱚ ᱫᱚ ᱮᱢᱱᱤᱛᱮ ᱵᱟᱹᱱᱩᱜ ᱵᱚᱱᱟ ᱵᱤᱡᱽᱱᱮᱥ ᱞᱟᱭᱤᱱ ᱨᱮ᱾ ᱦᱮᱸ, ᱛᱚ ᱞᱩᱜᱽᱲᱤ ᱵᱤᱡᱽᱱᱮᱥ ᱦᱚᱸ ᱜᱟᱱᱚᱜᱼᱟ, ᱥᱮ ᱠᱚᱱᱴᱨᱟᱠᱴᱟᱨ ᱵᱤᱡᱽᱱᱮᱥ ᱠᱚ ᱜᱟᱱᱚᱜᱼᱟ, ᱵᱷᱩᱥᱤ ᱢᱟᱞ, ᱟᱹᱰᱤ ᱜᱟᱱ ᱵᱤᱡᱽᱱᱮᱥ ᱨᱮ᱾ ᱦᱮᱸ, ᱥᱮ ᱪᱟᱥᱵᱟᱥ ᱦᱚᱸ ᱵᱤᱡᱽᱱᱮᱥ ᱞᱮᱠᱟ ᱜᱮ ᱡᱩᱫᱤᱢ ᱠᱚᱨᱟᱣᱟ, ᱚᱱᱟ ᱛᱮᱦᱚᱸ ᱟᱯᱟᱥᱩᱞ ᱜᱟᱱᱚᱜᱼᱟ᱾ ᱦᱮᱸ, ᱡᱟᱦᱟᱸ ᱫᱚ ᱥᱤᱢ, ᱥᱩᱠᱨᱤ, ᱢᱮᱨᱚᱢ, ᱰᱟᱝᱨᱤ ᱟᱠᱷᱨᱤᱧ ᱠᱟᱛᱮ ᱟᱹᱛᱩ ᱫᱤᱥᱚᱢ ᱨᱮ ᱚᱱᱟ ᱵᱤᱡᱽᱱᱮᱥ ᱦᱚᱸ ᱵᱷᱟᱜᱮ ᱪᱟᱞᱟᱜᱼᱟ᱾ ᱚᱱᱟᱜᱮ ᱤᱧᱟᱹᱜ ᱢᱮᱱ ᱛᱮᱫᱚ ᱡᱩᱣᱟᱹᱱ ᱠᱚ, ᱡᱮ ᱚᱞᱚᱜ ᱯᱟᱲᱦᱟᱣ ᱥᱮᱬᱟ ᱠᱟᱛᱮ ᱫᱚ ᱫᱚᱢᱮ ᱵᱮᱥᱤ ᱫᱤᱱ ᱫᱚ ᱵᱮᱠᱟᱨ ᱟᱞᱚᱯᱮ ᱛᱟᱦᱮᱱᱟ᱾ ᱦᱮᱸ ᱥᱮ? ᱡᱟᱦᱟᱱᱟᱜ ᱜᱮ ᱦᱩᱰᱤᱧ ᱦᱩᱰᱤᱧ ᱵᱤᱡᱽᱱᱮᱥ ᱮᱦᱚᱵ ᱯᱮ, ᱟᱨ ᱡᱟᱦᱟᱸᱴᱟᱜ ᱜᱮᱢ ᱮᱦᱚᱵᱟ, ᱢᱚᱱᱮ ᱠᱮᱴᱮᱡ ᱠᱟᱛᱮ, ᱢᱚᱱᱮ ᱩᱨᱤᱡ ᱠᱟᱛᱮ ᱪᱮᱥᱴᱟᱭ ᱯᱮ, ᱚᱱᱟ ᱛᱮᱜᱮ ᱯᱮ ᱥᱟᱠᱥᱮᱥᱚᱜᱼᱟ᱾ ᱟᱹᱰᱤ ᱱᱟᱯᱟᱭ ᱜᱚᱢᱠᱮ᱾ ᱜᱚᱢᱠᱮ, ᱱᱚᱜᱼᱚᱭ ᱡᱮ ᱚᱞᱚᱜ ᱯᱟᱲᱦᱟᱣ ᱛᱤᱱᱟᱹᱜ ᱜᱟᱱ ᱞᱟᱹᱠᱛᱤ ᱢᱮᱱᱟᱜᱼᱟ ᱱᱚᱝᱠᱟᱱᱟᱜ ᱡᱟᱦᱟᱱᱟᱜ ᱜᱮ ᱵᱮᱵᱽᱥᱟ ᱠᱷᱟᱹᱛᱤᱨ? ᱦᱮᱸ, ᱚᱞᱚᱜ ᱯᱟᱲᱦᱟᱣ ᱫᱚ ᱚᱵᱚᱥᱥᱳᱭ ᱫᱚᱨᱠᱟᱨ ᱛᱟᱵᱚᱱ᱾ ᱚᱞᱚᱜ ᱯᱟᱲᱦᱟᱣ ᱫᱚ ᱚᱵᱚᱥᱥᱳᱭ ᱫᱚᱨᱠᱟᱨ ᱠᱟᱱᱟ᱾ ᱚᱞᱚᱜ ᱯᱟᱲᱦᱟᱣ ᱡᱩᱫᱤ ᱵᱟᱢ ᱵᱟᱲᱟᱭᱟ, ᱦᱤᱥᱟᱹᱵ ᱱᱤᱠᱟᱹᱥ ᱨᱮᱱᱟᱜ ᱦᱚᱸ ᱵᱟᱢ ᱜᱟᱱᱟ, ᱛᱚ ᱠᱟᱹᱴᱤᱡ ᱫᱚ ᱚᱞᱚᱜ ᱯᱟᱲᱦᱟᱣ ᱫᱚ ᱫᱚᱨᱠᱟᱨ ᱠᱟᱱ ᱜᱮᱭᱟ᱾ ᱦᱮᱸ, ᱟᱨ ᱚᱱᱠᱟ ᱫᱚ ᱠᱤᱪᱷᱩ ᱦᱚᱲᱟᱜ ᱴᱮᱞᱮᱱᱴ ᱦᱚᱸ ᱛᱟᱦᱮᱱ ᱛᱟᱠᱚᱣᱟ, ᱚᱞᱚᱜ ᱯᱟᱲᱦᱟᱣ ᱵᱟᱭ ᱵᱟᱰᱟᱭ ᱨᱮᱦᱚᱸ ᱟᱹᱰᱤ ᱢᱟᱨᱟᱝ ᱢᱟᱨᱟᱝ ᱮ ᱵᱤᱡᱽᱱᱮᱥ ᱮᱜᱼᱟ, ᱱᱚᱣᱟ ᱦᱚᱸ ᱦᱩᱭ ᱫᱟᱲᱮᱭᱟᱜᱼᱟ᱾ ᱟᱹᱠᱷᱨᱤᱧ ᱦᱩᱭᱱᱟ, ᱚᱱᱟ ᱦᱤᱥᱟᱹᱵ ᱱᱤᱠᱟᱹᱥ ᱨᱮᱱᱟᱜ ᱫᱚ ᱚᱞᱚᱜ ᱯᱟᱲᱦᱟᱣ ᱫᱚ ᱠᱟᱹᱴᱤᱡ ᱫᱚ ᱫᱚᱨᱠᱟᱨ ᱜᱮᱭᱟ᱾ ᱛᱮᱦᱮᱧ ᱨᱤᱱᱤᱡ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱞᱮᱱᱟ ᱢᱤᱫ ᱠᱤᱪᱨᱤᱡ ᱠᱷᱟᱹᱰᱩᱣᱟᱹ ᱟᱹᱠᱷᱨᱤᱧᱤᱡ ᱥᱮ ᱱᱚᱣᱟ ᱵᱮᱵᱽᱥᱟ ᱥᱟᱶ ᱡᱚᱯᱲᱟᱣ ᱱᱚᱜᱮᱱ ᱥᱚᱨᱮᱱ ᱜᱚᱢᱠᱮ᱾ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱢᱟ ᱡᱚᱦᱟᱨ᱾ ᱢᱟ ᱡᱚᱦᱟᱨ ᱜᱮ᱾ ᱛᱮᱦᱮᱧ ᱨᱮᱱ ᱯᱮᱲᱟ ᱦᱤᱸᱥ ᱨᱮ ᱱᱚᱜᱮᱱ ᱥᱚᱨᱮᱱ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱥᱤᱛᱟᱹᱨᱟᱢ ᱵᱟᱥᱠᱮ᱾ ᱥᱟᱱᱟᱢ ᱞᱮᱠᱟᱱ ᱥᱟᱱᱛᱟᱲᱤ ᱯᱩᱛᱷᱤ ᱪᱷᱟᱯᱟ ᱠᱤᱨᱤᱧ ᱟᱹᱠᱷᱨᱤᱧ ᱨᱮᱱᱟᱜ ᱢᱤᱫᱴᱟᱝ ᱥᱩᱢᱩᱝ ᱫᱚᱠᱟᱱ ᱢᱟᱨᱥᱟᱞ ᱵᱟᱢᱵᱮᱨ ᱯᱨᱮᱥ ᱯᱩᱛᱷᱤ ᱫᱚᱠᱟᱱ, ᱡᱷᱟᱲᱜᱨᱟᱢ, ᱯᱚᱪᱷᱤᱢ ᱵᱟᱝᱞᱟ᱾ Mobile number 9475257895᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱱᱤᱞᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱫᱷᱚᱨᱚᱢ ᱫᱟᱥ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱮ ᱥᱮᱨᱮᱧᱟ ᱠᱟᱨᱛᱤᱠ ᱢᱩᱨᱢᱩ᱾ ᱤᱱᱟᱹ ᱵᱮᱜᱚᱨ ᱟᱸᱡᱚᱢᱚᱜᱼᱟ ᱯᱩᱛᱷᱤ ᱯᱟᱲᱦᱟᱣ ᱦᱮᱣᱟ᱾ ᱱᱚᱣᱟ ᱥᱟᱛᱟᱢ ᱵᱟᱵᱚᱛ ᱯᱨᱚᱯᱷᱮᱥᱚᱨ ᱥᱮᱢᱪᱚᱨᱚᱱ ᱦᱮᱢᱵᱨᱚᱢ ᱥᱟᱶ ᱠᱩᱯᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱞᱮᱱᱟ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱥᱟᱱᱟᱢ ᱞᱮᱠᱟᱱ ᱥᱟᱱᱛᱟᱲᱤ ᱯᱩᱛᱷᱤ ᱪᱷᱟᱯᱟ ᱠᱤᱨᱤᱧ ᱟᱹᱠᱷᱨᱤᱧ ᱨᱮᱱᱟᱜ ᱢᱤᱫᱴᱟᱝ ᱥᱩᱢᱩᱝ ᱫᱚᱠᱟᱱ ᱢᱟᱨᱥᱟᱞ ᱵᱟᱢᱵᱤᱨ ᱯᱨᱮᱥ ᱯᱩᱛᱷᱤ ᱫᱚᱠᱟᱱ, ᱡᱷᱟᱲᱜᱨᱟᱢ, ᱯᱚᱪᱷᱤᱢ ᱵᱟᱝᱞᱟ᱾ Mobile number 9475257895᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾